ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱢᱤᱫᱴᱟᱝ ᱩᱪᱷᱟᱹᱱ᱾ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮ ᱵᱨᱚᱰᱠᱟᱥᱴ ᱮᱥᱤᱥᱴᱮᱱᱴ ᱞᱮᱠᱟᱛᱮ ᱠᱟᱹᱢᱤ ᱞᱟᱹᱜᱤᱫ ᱢᱤᱫ ᱯᱮᱱᱮᱞ ᱛᱮᱭᱟᱨ ᱞᱟᱹᱜᱤᱫ ᱜᱚᱴᱟ ᱟᱠᱟᱱᱟ᱾ ᱱᱚᱣᱟ ᱞᱟᱹᱜᱤᱫ ᱫᱚ ᱵᱨᱤᱦᱚᱛᱛᱚᱨ ᱠᱳᱞᱠᱟᱛᱟ ᱨᱮ ᱜᱤᱨᱟᱹᱵᱟᱹᱥᱤᱭᱟᱱ ᱨᱟᱹᱥᱤᱭᱟᱹ ᱠᱚᱜᱮ ᱠᱚ ᱫᱚᱨᱠᱷᱟᱥᱛᱚ ᱫᱟᱲᱮᱭᱟᱜᱼᱟ᱾ ᱥᱮᱪᱮᱫ ᱫᱟᱲᱮ ᱞᱮᱠᱟᱛᱮ ᱨᱟᱹᱥᱤᱭᱟᱹ ᱫᱚ ᱦᱮᱸ ᱥᱟᱹᱨᱤᱭᱟᱱ ᱡᱮᱜᱮᱛ ᱵᱤᱨᱫᱟᱹᱜᱟᱲ ᱠᱷᱚᱱ ᱜᱨᱮᱡᱩᱭᱮᱴ ᱦᱩᱭ ᱞᱮᱠ ᱠᱟᱱᱟ᱾ ᱛᱚᱵᱮ ᱡᱟᱦᱟᱸᱭ ᱠᱚᱣᱟᱜ ᱡᱟᱨᱱᱟᱞᱤᱡᱚᱢ ᱟᱨ ᱢᱟᱥ ᱠᱚᱢᱤᱭᱩᱱᱤᱠᱮᱥᱚᱱ ᱨᱮ ᱰᱤᱜᱽᱨᱤ ᱵᱟᱝᱠᱷᱟᱱ ᱰᱤᱯᱞᱳᱢᱟ ᱛᱟᱦᱮᱸ ᱞᱮᱱᱠᱷᱟᱱ ᱩᱱᱠᱩ ᱫᱚ ᱯᱨᱮᱯᱷᱟᱨᱮᱱᱥ ᱠᱚ ᱧᱟᱢᱟ᱾ ᱩᱢᱮᱨ ᱫᱚ 2022 ᱥᱟᱞ ᱨᱮᱭᱟᱜ 31ᱥᱮ ᱡᱟᱱᱩᱣᱟᱨᱤ ᱢᱩᱫᱽᱨᱮ 50 ᱵᱚᱪᱷᱚᱨ ᱠᱷᱚᱱ ᱠᱚᱢ ᱦᱩᱭ ᱞᱮᱠ ᱠᱟᱱᱟ᱾ ᱚᱱᱟ ᱥᱟᱶᱛᱮ ᱦᱤᱱᱫᱤ, ᱤᱝᱨᱮᱡᱤ, ᱵᱟᱝᱞᱟ ᱠᱷᱚᱱ ᱥᱟᱱᱛᱟᱲᱤ ᱛᱮ ᱟᱨ ᱥᱟᱱᱛᱟᱲᱤ ᱠᱷᱚᱱ ᱦᱤᱱᱫᱤ, ᱤᱝᱨᱮᱡᱤ, ᱵᱟᱝᱞᱟ ᱛᱮ ᱛᱚᱨᱡᱚᱢᱟ ᱫᱟᱲᱮ ᱦᱩᱭ ᱞᱮᱠ ᱠᱟᱱᱟ᱾ ᱥᱟᱱᱛᱟᱲᱤ ᱯᱟᱹᱨᱥᱤ ᱵᱟᱝᱞᱟ ᱥᱠᱨᱤᱯᱴ ᱛᱮ ᱯᱟᱲᱦᱟᱣ ᱟᱨ ᱚᱞ ᱫᱟᱲᱮ ᱥᱟᱶᱛᱮ ᱴᱟᱭᱤᱯ ᱫᱟᱲᱮ ᱦᱚᱸ ᱛᱟᱦᱮᱸᱱ ᱞᱮᱠ ᱠᱟᱱᱟ᱾ ᱠᱚᱢᱯᱤᱭᱩᱴᱟᱨ ᱛᱮ ᱠᱟᱹᱢᱤ ᱫᱟᱲᱮ ᱦᱚᱸ ᱡᱟᱹᱨᱩᱲ ᱠᱟᱱᱟ᱾ ᱡᱮᱜᱮᱛ ᱨᱮᱭᱟᱜ, ᱫᱤᱥᱚᱢ ᱨᱮᱭᱟᱜ ᱦᱩᱵᱤᱜᱚᱛ ᱵᱟᱵᱚᱛ ᱵᱟᱰᱟᱭ ᱥᱟᱶᱛᱮ ᱥᱟᱱᱛᱟᱲᱤ ᱥᱟᱶᱦᱮᱫ, ᱞᱟᱠᱪᱟᱨ, ᱟᱹᱨᱤᱪᱟᱹᱞᱤ ᱵᱟᱵᱚᱛ ᱜᱮᱭᱟᱱ ᱛᱟᱦᱮᱸᱱ ᱮᱠᱟᱞ ᱡᱟᱹᱨᱩᱲ ᱠᱟᱱᱟ᱾ ᱟᱨᱡᱤ ᱥᱟᱠᱟᱢ ᱨᱮ ᱟᱯᱮᱭᱟᱜ ᱵᱟᱭᱳᱰᱟᱴᱟ ᱢᱮᱱᱮᱠ ᱧᱩᱛᱩᱢ, ᱜᱟᱨᱡᱮᱱ ᱧᱩᱛᱩᱢ, ᱴᱷᱤᱠᱟᱱᱟ, ᱡᱟᱱᱟᱢ ᱢᱟᱹᱦᱤᱛ, ᱩᱢᱮᱨ, ᱥᱮᱪᱮᱫ ᱫᱟᱲᱮ, ᱢᱳᱵᱟᱭᱤᱞ ᱱᱟᱢᱵᱟᱨ ᱟᱨ ᱤᱢᱮᱞ ᱟᱭᱰᱤ ᱮᱢ ᱦᱩᱭᱩᱜᱼᱟ᱾ ᱫᱚᱨᱠᱷᱟᱥᱛᱚ ᱥᱮ ᱟᱨᱡᱤ ᱥᱟᱠᱟᱢ ᱫᱚ ᱥᱴᱮᱥᱚᱱ ᱰᱟᱭᱨᱮᱠᱴᱚᱨ, ᱟᱠᱟᱥᱵᱟᱱᱤ ᱠᱳᱞᱠᱟᱛᱟ ᱧᱩᱛᱩᱢ ᱛᱮ ᱥᱟᱱᱛᱟᱲᱤ ᱟᱠᱷᱲᱟ ᱨᱮᱱᱟᱜ ᱤᱢᱮᱞ ᱟᱭᱰᱤ ᱛᱟᱞᱟ ᱛᱮᱜᱮ ᱯᱷᱮᱵᱽᱨᱩᱣᱟᱨᱤ ᱪᱟᱸᱫᱚ ᱨᱮᱱᱟᱜ 7 ᱢᱟᱹᱦᱤᱛ ᱢᱩᱫᱽᱨᱮ ᱠᱳᱞ ᱦᱩᱭᱩᱜᱼᱟ᱾ ᱤᱢᱮᱞ ᱟᱭᱰᱤ ᱫᱚ ᱠᱟᱱᱟ airsanthaliprogram@gmail.com᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ, airsanthaliprogramme, airsanthaliprogram resiacom@gmail.com᱾ Interview ᱨᱮᱱᱟᱜ ᱪᱤᱴᱷᱤ ᱠᱚᱦᱚᱸ ᱨᱟᱹᱥᱤᱭᱟᱹ ᱠᱚᱣᱟᱜ ᱤᱢᱮᱞ ᱟᱭᱰᱤ ᱛᱟᱞᱟ ᱛᱮᱜᱮ ᱠᱳᱞᱚᱜᱚᱜᱼᱟ᱾ ᱪᱤᱴᱷᱤ ᱫᱚ ᱰᱟᱠ ᱛᱟᱞᱟ ᱛᱮᱫᱚ ᱵᱟᱝ ᱠᱳᱞᱚᱜᱚᱜᱼᱟ᱾ ᱵᱟᱰᱟᱭ ᱫᱚᱦᱚ ᱞᱮᱠ ᱠᱟᱱᱟ, ᱵᱨᱚᱰᱠᱟᱥᱴ ᱮᱥᱤᱥᱴᱮᱱᱴ ᱞᱟᱹᱜᱤᱫ ᱡᱟᱦᱟᱸᱭ ᱨᱟᱹᱥᱤᱭᱟᱹ ᱠᱚ ᱯᱮᱱᱮᱞ ᱨᱮᱠᱚ ᱥᱮᱞᱮᱫᱚᱜᱼᱟ, ᱩᱱᱠᱩ ᱫᱚ ᱮᱥᱟᱭᱤᱱᱢᱮᱱᱴ ᱵᱮᱥᱤᱥ ᱛᱮ ᱟᱠᱷᱲᱟ ᱨᱮᱭᱟᱜ ᱞᱟᱹᱠᱛᱤ ᱞᱮᱠᱟᱛᱮ ᱪᱟᱸᱫᱚ ᱨᱮ ᱵᱟᱹᱲᱛᱤ ᱠᱟᱛᱮ 6 ᱢᱟᱦᱟ ᱰᱤᱭᱩᱴᱤ ᱥᱮ ᱠᱟᱹᱢᱤ ᱠᱚ ᱧᱟᱢ ᱫᱟᱲᱮᱭᱟᱜᱼᱟ᱾ ᱱᱚᱣᱟ ᱯᱮᱱᱮᱞ ᱠᱷᱚᱱ ᱨᱟᱹᱥᱤᱭᱟᱹ ᱠᱚᱫᱚ ᱥᱛᱷᱟᱭᱤ ᱠᱟᱹᱢᱤᱭᱟᱹ ᱞᱮᱠᱟᱛᱮ ᱫᱚ ᱵᱟᱝ ᱠᱚ ᱫᱟᱹᱵᱤ ᱫᱟᱲᱮᱭᱟᱜᱼᱟ᱾ ᱫᱤᱥᱟᱹ ᱫᱚᱦᱚᱭ ᱢᱟᱵᱚᱱ, ᱫᱚᱨᱠᱷᱟᱥᱛᱚ ᱥᱮ ᱟᱨᱡᱤ ᱥᱟᱠᱟᱢ ᱫᱚ ᱥᱟᱱᱛᱟᱲᱤ ᱟᱠᱷᱲᱟ ᱨᱮᱱᱟᱜ ᱤᱢᱮᱞ ᱟᱭᱰᱤ ᱛᱟᱞᱟ ᱛᱮᱜᱮ ᱯᱷᱮᱵᱽᱨᱩᱣᱟᱨᱤ ᱪᱟᱸᱫᱚ ᱨᱮᱱᱟᱜ 7 ᱢᱟᱹᱦᱤᱛ ᱢᱩᱫᱽᱨᱮ ᱠᱳᱞ ᱦᱩᱭᱩᱜᱼᱟ᱾ ᱤᱢᱮᱞ ᱟᱭᱰᱤ ᱫᱚ ᱟᱨ ᱢᱤᱫ ᱫᱷᱟᱣ ᱞᱟᱹᱭᱚᱜᱚᱜ ᱠᱟᱱᱟ, airsanthaliprogram@gmail.com, airsanthaliprogramme, ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ᱾ ᱩᱪᱷᱟᱹᱱ ᱢᱩᱪᱟᱹᱫ ᱮᱱᱟ᱾ ᱠᱳᱨᱳᱱᱟ ᱢᱚᱦᱟᱢᱟᱨᱤ ᱨᱮ ᱫᱩᱱᱤᱭᱟᱹ ᱨᱮᱱ ᱱᱮ ᱦᱚᱲ ᱠᱚ ᱛᱤᱱᱨᱮ ᱚᱲᱟᱜ ᱨᱮᱠᱚ ᱥᱤᱧ ᱯᱚᱴᱚᱢ ᱞᱮᱱᱟ, ᱩᱱ ᱟᱵᱚᱨᱮᱱ ᱠᱳᱨᱳᱱᱟ ᱡᱳᱫᱷᱟ ᱠᱚ ᱟᱠᱚᱣᱟᱜ ᱡᱤᱣᱤ ᱪᱩᱯᱩᱫ ᱠᱟᱛᱮ ᱫᱤᱥᱚᱢ ᱦᱚᱲ ᱠᱚᱣᱟᱜ ᱥᱮᱵᱟ ᱨᱮᱠᱚ ᱪᱷᱩᱴᱟᱹᱣ ᱞᱮᱱᱟ᱾ ᱢᱚᱦᱟᱢᱟᱨᱤ ᱚᱠᱛᱮ ᱩᱱᱠᱩᱣᱟᱜ ᱟᱞᱟᱭ ᱟᱨ ᱥᱚᱯᱨᱚᱫ ᱫᱚ ᱵᱟᱝ ᱵᱮᱨᱛᱷᱟᱜᱼᱟ᱾ ᱱᱤᱛ ᱵᱷᱟᱨᱚᱛ ᱨᱮ ᱠᱳᱨᱳᱱᱟ ᱥᱟᱶ ᱢᱚᱠᱟᱵᱮᱞᱟᱭ ᱞᱟᱹᱜᱤᱫ ᱛᱮ ᱵᱟᱨᱭᱟ ᱵᱷᱮᱠᱥᱤᱱ ᱵᱮᱱᱟᱣ ᱟᱠᱟᱱᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱟᱹᱭᱩᱨ ᱛᱮ ᱯᱩᱨᱟᱹ ᱫᱤᱥᱚᱢ ᱥᱟᱶᱛᱮ ᱯᱚᱱᱚᱛ ᱠᱚ ᱱᱤᱭᱟᱹ ᱟᱡᱟᱨ ᱠᱷᱚᱱ ᱫᱚᱜᱚᱜ ᱞᱟᱹᱜᱤᱫ ᱛᱮ ᱟᱯᱲᱮ ᱛᱮ ᱛᱤᱸᱜᱩ ᱠᱮᱴᱮᱡᱚᱜ ᱨᱮᱱᱟᱜ ᱠᱚ ᱨᱤᱠᱟᱹ ᱟᱠᱟᱫᱟ᱾ ᱥᱟᱱᱟᱢ ᱠᱚ ᱠᱳᱨᱳᱱᱟ ᱠᱷᱚᱱ ᱫᱚᱜᱚᱜ ᱞᱟᱹᱜᱤᱫ ᱛᱮ ᱴᱤᱠᱟᱹ ᱦᱟᱛᱟᱣ ᱢᱟ᱾ ᱞᱟᱹᱠᱛᱤ ᱨᱮᱫᱚ ᱥᱩᱨ ᱨᱮᱱᱟᱜ ᱛᱤᱠᱤᱪᱷᱟ ᱛᱟᱞᱢᱟ ᱠᱚᱨᱮ ᱠᱷᱚᱡᱽ ᱛᱚᱞᱟᱥ ᱢᱟ᱾ ᱴᱤᱠᱟᱹ ᱫᱚ ᱠᱳᱨᱳᱱᱟ ᱵᱤᱨᱳᱫᱷ ᱞᱟᱹᱲᱦᱟᱹᱭ ᱨᱮᱱᱟᱜ ᱦᱟᱹᱛᱭᱟᱹᱨ ᱠᱟᱱᱟ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱨᱟᱦᱟ ᱨᱩᱯᱟᱹᱞᱤ, ᱮ ᱯᱷᱩᱞ ᱫᱮᱞᱟ ᱯᱷᱩᱞ᱾ ᱥᱟᱯᱲᱟᱣ ᱨᱮᱫᱚ ᱱᱤᱵᱷᱟ ᱴᱩᱰᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤᱦᱚᱨᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱮᱱᱟᱝ ᱩᱛᱛᱚᱨ ᱯᱨᱚᱫᱮᱥ ᱯᱚᱱᱚᱛ ᱨᱮᱭᱟᱜ ᱢᱤᱨᱟᱴ, ᱜᱟᱡᱤᱭᱟᱵᱟᱫᱽ, ᱟᱞᱤᱜᱚᱲ, ᱦᱟᱯᱩᱨ ᱟᱨ ᱱᱚᱭᱰᱟ ᱨᱮᱱ ᱵᱷᱳᱴᱟᱨ ᱠᱚ ᱫᱤᱥᱟᱹ ᱢᱤᱫ ᱵᱷᱟᱨᱪᱩᱣᱟᱞ ᱡᱚᱢᱮᱞᱟ ᱨᱮ ᱵᱷᱟᱥᱚᱱ ᱠᱮᱫᱼᱟ᱾ ᱢᱟᱱᱚᱛᱟᱱ ᱢᱳᱫᱤ ᱢᱤᱫ ᱴᱩᱭᱤᱴ ᱵᱟᱨᱛᱮ ᱨᱮᱭ ᱢᱮᱱ ᱟᱠᱟᱫᱼᱟ, ᱩᱛᱛᱚᱨ ᱯᱨᱚᱫᱮᱥ ᱨᱮᱱ ᱵᱷᱳᱴᱟᱨ ᱠᱚ ᱡᱮᱞᱮᱠᱟ BJP ᱫᱩᱞᱟᱹᱲ ᱥᱟᱶᱛᱮ ᱟᱯᱱᱟᱨ ᱟᱠᱟᱫᱮᱭᱟ, ᱚᱱᱟ ᱫᱚ ᱦᱟᱯᱮᱱ ᱫᱤᱱ ᱨᱮ ᱱᱚᱣᱟ ᱯᱚᱱᱚᱛ ᱨᱮᱭᱟᱜ ᱩᱛᱱᱟᱹᱣ ᱫᱤᱥᱟᱹ ᱟᱞᱮ ᱫᱟᱲᱮ ᱮᱢᱟ ᱦᱟᱞᱮᱭᱟ᱾ ᱫᱤᱥᱚᱢ ᱜᱚᱢᱠᱮᱭᱟᱜ ᱵᱷᱟᱥᱚᱱ ᱤᱫᱤ ᱠᱟᱛᱮ ᱥᱟᱨᱦᱟᱣ ᱟᱱᱟᱜ ᱵᱚᱪᱚᱜ ᱱᱤᱭᱮ ᱫᱚᱨᱵᱟᱨ ᱨᱮ ᱛᱮᱦᱮᱧ ᱦᱚᱸ ᱜᱟᱯᱟᱞᱢᱟᱨᱟᱣ ᱛᱚᱸᱜᱮ ᱛᱟᱦᱮᱱᱟ᱾ ᱞᱳᱠᱥᱚᱵᱷᱟ ᱨᱮ ᱦᱚᱞᱟ ᱱᱚᱣᱟ ᱱᱤᱭᱮ ᱜᱟᱯᱟᱞᱢᱟᱨᱟᱣ ᱨᱮ ᱥᱮᱞᱮᱫ ᱠᱟᱛᱮ BJD ᱨᱮᱱ ᱯᱤᱱᱟᱠᱤ ᱢᱤᱥᱨᱚᱭ ᱢᱮᱱ ᱟᱠᱟᱫᱼᱟ, ᱫᱤᱥᱚᱢ ᱜᱚᱢᱠᱮ ᱟᱡᱟᱜ ᱵᱷᱟᱥᱚᱱ ᱨᱮ ᱫᱤᱥᱩᱣᱟᱹᱨᱤ ᱜᱩᱱᱤ ᱵᱷᱟᱹᱵᱤᱛ ᱵᱩᱡᱟᱹᱭ ᱫᱚᱦᱚ ᱠᱟᱛᱷᱟᱭ ᱢᱮᱱ ᱟᱠᱟᱫᱼᱟ᱾ ᱫᱤᱥᱚᱢ ᱨᱮ ᱵᱮᱠᱟᱨ ᱟᱱᱟᱴ ᱥᱚᱦᱞᱮ ᱫᱤᱥᱟᱹ ᱥᱚᱨᱠᱟᱨ ᱩᱥᱟᱹᱨᱟ ᱦᱟᱛ ᱜᱷᱟᱞᱟᱣ ᱞᱟᱹᱠᱛᱤ ᱠᱟᱱ ᱛᱟᱭᱟ ᱢᱮᱱᱛᱮ ᱠᱚᱝᱜᱨᱮᱥ ᱨᱮᱱ ᱚᱫᱷᱤᱨ ᱨᱚᱧᱡᱚᱱ ᱪᱳᱣᱫᱷᱩᱨᱤ ᱜᱟᱯᱟᱞᱢᱟᱨᱟᱣ ᱨᱮ ᱥᱮᱞᱮᱫ ᱠᱟᱛᱮ ᱢᱮᱱ ᱟᱠᱟᱫᱼᱟ᱾ ᱚᱱᱛᱮ ᱠᱚᱝᱜᱨᱮᱥ ᱨᱮᱱ ᱜᱮ ᱨᱤᱯᱚᱱ ᱵᱚᱨᱟᱭ ᱢᱮᱱ ᱟᱠᱟᱫᱼᱟ, ᱫᱤᱥᱚᱢ ᱜᱚᱢᱠᱮᱭᱟᱜ ᱵᱷᱟᱥᱚᱱ ᱨᱮ ᱜᱚᱱᱚᱝ ᱵᱟᱲᱦᱟᱣ, ᱵᱮᱠᱟᱨ ᱡᱩᱣᱟᱹᱱ ᱠᱚ ᱤᱫᱤ ᱠᱟᱛᱮ ᱪᱮᱫ ᱦᱚᱸ ᱵᱟᱝ ᱢᱮᱱ ᱟᱠᱟᱱᱟ᱾ ᱥᱚᱨᱠᱟᱨᱤ ᱥᱚᱝᱥᱛᱷᱟ ᱠᱚ ᱵᱮᱥᱚᱨᱠᱟᱨᱤᱭᱟᱜ ᱛᱤᱨᱮ ᱮᱢ ᱪᱟᱞ ᱤᱫᱤ ᱠᱟᱛᱮ ᱦᱚᱸ ᱢᱟᱱᱚᱛᱟᱱ ᱵᱚᱨᱟ ᱫᱚ ᱠᱩᱠᱞᱤ ᱫᱚᱦᱚ ᱟᱠᱟᱫᱼᱟ᱾ ᱛᱨᱤᱱᱚᱢᱩᱞ ᱠᱚᱝᱜᱨᱮᱥ ᱨᱮᱱ ᱢᱟᱱᱚᱛᱟᱱ ᱡᱚᱦᱚᱨ ᱥᱚᱨᱠᱟᱨ ᱫᱚ ᱦᱟᱞᱮᱱᱟᱜ ᱥᱚᱨᱠᱟᱨᱟᱜ ᱠᱟᱹᱣᱰᱤ ᱱᱤᱛᱤ ᱨᱮᱭᱟᱜ ᱵᱮᱦᱟᱞ ᱫᱚᱥᱟ ᱤᱫᱤ ᱠᱟᱛᱮ ᱵᱷᱟᱹᱵᱤᱛ ᱮ ᱥᱚᱫᱚᱨ ᱟᱠᱟᱫᱼᱟ᱾ ᱢᱚᱬᱮ ᱜᱚᱴᱟᱝ ᱯᱚᱱᱚᱛ ᱨᱮᱭᱟᱜ ᱵᱤᱫᱷᱟᱱ ᱥᱚᱵᱷᱟ ᱵᱟᱪᱷᱱᱟᱣ ᱢᱩᱪᱟᱹᱫ ᱞᱮᱱᱠᱷᱟᱱ ᱜᱮ ᱥᱚᱨᱠᱟᱨ ᱫᱚ ᱮᱢ ᱟᱠᱟᱫ ᱠᱟᱛᱷᱟ ᱞᱮᱠᱟᱛᱮ MSP ᱥᱮ ᱠᱚᱢ ᱥᱚᱯᱚᱦᱚᱫ ᱜᱚᱱᱚᱝ ᱤᱫᱤ ᱠᱟᱛᱮ ᱠᱚᱢᱤᱴᱤ ᱛᱮᱭᱟᱨᱟ ᱢᱮᱱᱛᱮ ᱠᱮᱱᱫᱨᱤᱭᱚ ᱪᱟᱥ ᱢᱚᱱᱛᱨᱤ ᱢᱟᱱᱚᱛᱟᱱ ᱱᱚᱨᱮᱱᱫᱨᱚ ᱥᱤᱝ ᱛᱳᱢᱚᱨ ᱮ ᱢᱮᱱ ᱟᱠᱟᱫᱼᱟ᱾ ᱛᱮᱦᱮᱧ ᱨᱟᱡᱽᱡᱚ ᱥᱚᱵᱷᱟ ᱨᱮ ᱢᱤᱫ ᱠᱩᱠᱞᱤ ᱨᱮᱭᱟᱜ ᱛᱮᱞᱟ ᱨᱮ ᱢᱟᱱᱚᱛᱟᱱ ᱛᱳᱢᱚᱨ ᱮ ᱢᱮᱱ ᱛᱚᱨᱟ ᱠᱮᱫᱼᱟ, ᱪᱟᱹᱥᱤ ᱠᱚ MSP ᱮᱢᱚᱜ ᱨᱮ ᱥᱚᱨᱠᱟᱨ ᱫᱚ ᱟᱡᱟᱜ ᱮᱢ ᱠᱟᱛᱷᱟᱭ ᱫᱚᱦᱚᱭᱟ᱾ ᱛᱚᱵᱮ ᱵᱟᱪᱷᱚᱱ ᱠᱚᱢᱤᱥᱚᱱ ᱫᱚ ᱵᱷᱳᱴ ᱛᱟᱭᱚᱢ ᱠᱚᱢᱤᱴᱤ ᱛᱮᱭᱟᱨ ᱮ ᱢᱮᱱ ᱟᱠᱟᱫᱼᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱫᱤᱥᱚᱢ ᱨᱮ ᱫᱤᱱᱟᱹᱢ ᱠᱳᱨᱳᱱᱟ ᱚᱱᱩᱪᱟᱹᱲ ᱛᱮᱦᱮᱧ ᱱᱟᱥᱮ ᱠᱚᱢ ᱠᱟᱛᱮ 1,49,394 ᱦᱩᱭ ᱟᱠᱟᱱᱟ᱾ ᱦᱚᱞᱟ ᱱᱚᱣᱟ ᱞᱮᱠᱷᱟ ᱫᱚ 1,72,433 ᱛᱟᱦᱮᱸ ᱠᱟᱱᱟ᱾ ᱦᱚᱞᱟ 1,072 ᱡᱚᱱᱟ ᱠᱳᱨᱳᱱᱟ ᱨᱳᱜᱤ ᱠᱚ ᱦᱟᱱᱟ ᱯᱩᱨᱤ ᱟᱠᱟᱱᱟ᱾ ᱢᱮᱱ ᱛᱚᱨᱟ ᱞᱮᱠ ᱠᱟᱱᱟ, ᱠᱮᱨᱟᱞᱟ ᱟᱨ ᱢᱤᱡᱳᱨᱟᱢ ᱯᱚᱱᱚᱛ ᱨᱮ ᱡᱷᱚᱛᱚᱢ ᱠᱷᱚᱱ ᱵᱟᱹᱲᱛᱤ ᱩᱱᱩᱪᱟᱹᱲ ᱦᱩᱭᱩᱜᱚᱜ ᱠᱟᱱᱟ ᱢᱮᱱᱛᱮ ᱵᱟᱰᱟᱭ ᱟᱠᱟᱱᱟ᱾ ᱯᱚᱱᱚᱛ ᱨᱮ ᱫᱤᱱᱟᱹᱢ ᱠᱳᱨᱳᱱᱟ ᱚᱱᱩᱪᱟᱹᱲ ᱠᱚᱢ ᱠᱟᱛᱮ 1,906 ᱦᱩᱭ ᱟᱠᱟᱱᱟ᱾ ᱦᱚᱞᱟ ᱱᱚᱣᱟ ᱞᱮᱠᱷᱟ ᱫᱚ 2,723 ᱛᱟᱦᱮᱸ ᱠᱟᱱᱟ᱾ ᱦᱚᱞᱟ ᱢᱤᱫ ᱢᱟᱦᱟ ᱨᱮ 36 ᱡᱚᱱᱟ ᱠᱳᱨᱳᱱᱟ ᱨᱳᱜᱤᱭᱟᱜ ᱡᱤᱣᱤ ᱵᱟᱹᱛᱤ ᱦᱚᱸ ᱤᱬᱤᱡ ᱟᱠᱟᱱᱟ᱾ ᱱᱚᱣᱟ ᱦᱤᱞᱚᱜ ᱞᱮᱛᱟᱲ 20 ᱢᱟᱦᱟ ᱫᱤᱱᱟᱹᱢ ᱜᱩᱨᱚᱜ ᱞᱮᱠᱷᱟ 30 ᱪᱮᱛᱟᱱ ᱨᱮ ᱛᱟᱦᱮᱸᱭᱮᱱᱟ᱾ ᱫᱤᱥᱚᱢ ᱨᱮ ᱱᱤᱛ ᱦᱟᱹᱵᱤᱡ ᱛᱮ 168 ᱠᱟᱨᱳᱲ 40 ᱞᱟᱠᱷ ᱠᱷᱚᱱ ᱦᱚᱸ ᱵᱟᱹᱲᱛᱤ ᱴᱤᱠᱟᱹ ᱮᱢ ᱟᱠᱟᱣᱟᱫ ᱠᱚᱣᱟ᱾ ᱱᱚᱣᱟ ᱢᱩᱫᱽᱨᱮ 94 ᱠᱟᱨᱳᱲ 63 ᱞᱟᱠᱷ ᱠᱷᱚᱱ ᱦᱚᱸ ᱵᱟᱹᱲᱛᱤ ᱯᱩᱭᱞᱩ ᱰᱳᱡᱽ ᱟᱨ 72 ᱠᱟᱨᱳᱲ 38 ᱞᱟᱠᱷ ᱠᱷᱚᱱ ᱦᱚᱸ ᱵᱟᱹᱲᱛᱤ ᱫᱚᱥᱟᱨ ᱰᱳᱡᱽ ᱧᱟᱢ ᱟᱠᱟᱱᱟ᱾ ᱦᱚᱞᱟ 50 ᱞᱟᱠᱷ ᱠᱷᱚᱱ ᱦᱚᱸ ᱵᱟᱹᱲᱛᱤ ᱠᱳᱵᱷᱤᱰ ᱴᱤᱠᱟᱹ ᱮᱢ ᱟᱠᱟᱣᱟᱫ ᱠᱚᱣᱟ ᱢᱮᱱᱛᱮ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱰᱚᱜᱚᱨ ᱨᱮ ᱵᱟᱰᱟᱭ ᱟᱠᱟᱱᱟ᱾ ᱛᱮᱦᱮᱧ ᱫᱚ ᱡᱮᱜᱮᱛ ᱠᱮᱱᱥᱟᱨ ᱢᱟᱦᱟ᱾ ᱱᱚᱣᱟ ᱢᱟᱨᱚᱱ ᱟᱡᱟᱨ ᱤᱫᱤ ᱠᱟᱛᱮ ᱢᱟᱱᱣᱟ ᱠᱚ ᱪᱮᱦᱜᱟᱣ ᱥᱟᱶᱛᱮ ᱚᱱᱟ ᱟᱡᱟᱨ ᱡᱟᱸᱜᱮ ᱫᱟᱨᱟᱢ, ᱪᱤᱱᱦᱟᱹᱣ ᱟᱨ ᱛᱤᱠᱤᱪᱷᱟᱹ ᱱᱤᱭᱟᱹ ᱡᱷᱚᱛᱚᱢ ᱩᱫᱽᱜᱟᱹᱣ ᱫᱤᱥᱟᱹ ᱵᱚᱪᱷᱚᱨ ᱯᱤᱪᱷᱤ ᱱᱚᱣᱟ ᱯᱷᱮᱵᱽᱨᱩᱣᱟᱨᱤ ᱪᱟᱸᱫᱚ 4ᱟᱜ ᱢᱟᱹᱦᱤᱛ ᱫᱚ ᱢᱟᱱᱟᱣᱼᱟ᱾ ᱱᱚᱣᱟ ᱟᱡᱟᱨ ᱵᱤᱨᱩᱫᱽ ᱡᱮᱜᱮᱛ ᱡᱟᱠᱟᱛ ᱨᱮ ᱞᱟᱹᱲᱦᱟᱹᱭ ᱟᱨᱦᱚᱸ ᱡᱳᱨᱫᱟᱨ ᱠᱟᱜ ᱥᱟᱶᱛᱮ ᱱᱚᱣᱟ ᱟᱡᱟᱨ ᱨᱮ ᱯᱟᱲᱟᱣ ᱟᱠᱟᱱ ᱠᱚ ᱥᱚᱯᱚᱦᱚᱫ ᱱᱤᱭᱟᱹ ᱠᱮᱱᱫᱨᱤᱭᱚ ᱦᱚᱲᱢᱚ ᱥᱟᱶᱟᱨ ᱢᱚᱱᱛᱨᱤ ᱢᱟᱱᱚᱛᱟᱱ ᱢᱚᱱᱥᱩᱠᱷ ᱢᱟᱱᱰᱚᱵᱷᱤᱭᱟ ᱡᱷᱚᱛᱚᱢᱮ ᱫᱩᱫᱮᱞᱟᱦᱟᱫ ᱠᱚᱣᱟ᱾ ᱠᱳᱞᱠᱟᱛᱟ ᱥᱟᱶᱛᱮ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱨᱮ ᱡᱷᱚᱢᱚᱨ ᱡᱟᱹᱲᱤ ᱟᱨ ᱦᱟᱫᱟᱨ ᱦᱚᱭ ᱫᱟᱨᱟᱭ ᱛᱮ ᱥᱟᱵᱤᱠ ᱡᱤᱭᱚᱱ ᱴᱷᱟᱠᱮᱫ ᱟᱠᱟᱱᱟ᱾ ᱵᱟᱱᱟᱨ 24 ᱯᱚᱨᱜᱚᱱᱟ, ᱦᱟᱣᱲᱟ, ᱱᱚᱫᱤᱭᱟ, ᱵᱟᱱᱟᱨ ᱵᱚᱨᱫᱷᱚᱢᱟᱱ, ᱦᱩᱜᱽᱞᱤ, ᱯᱩᱨᱩᱞᱤᱭᱟ, ᱵᱟᱸᱠᱩᱲᱟ, ᱵᱟᱱᱟᱨ ᱢᱮᱫᱤᱱᱯᱩᱨ, ᱩᱛᱛᱚᱨ ᱫᱤᱱᱟᱡᱽᱯᱩᱨ, ᱢᱟᱞᱫᱟ, ᱡᱚᱞᱯᱟᱭᱜᱩᱲᱤ ᱯᱚᱱᱚᱛ ᱨᱮᱭᱟᱜ ᱜᱚᱴᱟ ᱜᱮ ᱫᱟᱜ ᱡᱟᱹᱲᱤ ᱦᱩᱭᱩᱜᱚᱜ ᱠᱟᱱᱟ᱾ ᱚᱥᱚᱢᱚᱭ ᱨᱮᱭᱟᱜ ᱱᱚᱣᱟ ᱫᱟᱜ ᱡᱟᱹᱲᱤ ᱫᱟᱨᱟᱭ ᱛᱮ ᱵᱤᱫᱽᱫᱟᱨᱮᱱ ᱫᱮᱵᱤ ᱥᱚᱨᱚᱥᱚᱛᱤ ᱯᱩᱡᱟᱹ ᱫᱤᱥᱟᱹ ᱢᱚᱱᱰᱚᱯ ᱵᱮᱱᱟᱣ, ᱡᱤᱱᱤᱥ ᱯᱟᱹᱛᱤ ᱠᱤᱨᱤᱧ, ᱫᱮᱵᱤ ᱯᱨᱚᱛᱤᱢᱟ ᱟᱹᱜᱩ ᱡᱷᱚᱛᱚᱢᱟᱜ ᱨᱮᱜᱮ ᱮᱴᱠᱮᱴᱚᱬᱮ ᱛᱮᱭᱟᱨ ᱟᱠᱟᱱᱟ᱾ ᱱᱚᱛᱮ ᱱᱚᱣᱟ ᱫᱟᱜ ᱡᱟᱹᱲᱤ ᱫᱟᱨᱟᱭ ᱛᱮ ᱪᱟᱹᱥᱤ ᱠᱚ ᱟᱹᱞᱩ, ᱥᱚᱵᱽᱡᱤ, ᱵᱟᱦᱟ ᱥᱟᱶᱛᱮ ᱪᱟᱥᱵᱟᱥ ᱨᱮ ᱟᱹᱛᱷᱟᱹᱢ ᱠᱷᱩᱛᱤ ᱠᱷᱟᱹᱛᱤᱨ ᱵᱷᱟᱹᱵᱤᱛ ᱠᱚ ᱥᱚᱫᱚᱨ ᱟᱠᱟᱫᱼᱟ᱾ ᱫᱤᱥᱚᱢ ᱨᱮᱭᱟᱜ ᱡᱩᱫᱟᱹ ᱡᱩᱫᱟᱹ ᱦᱤᱸᱥ ᱨᱮ ᱠᱳᱵᱷᱤᱰ ᱩᱱᱩᱪᱟᱹᱲ ᱩᱥᱟᱹᱨᱟ ᱵᱟᱲᱦᱟᱣᱚᱜ ᱠᱟᱱ ᱫᱟᱨᱟᱭ ᱛᱮ ᱟᱸᱡᱚᱢᱤᱭᱟᱹ ᱠᱚ ᱴᱷᱮᱱ ᱟᱞᱮᱭᱟᱜ ᱱᱮᱦᱚᱨ, ᱥᱚᱱᱛᱚᱨ ᱛᱟᱦᱮᱱ ᱯᱮ, ᱯᱩᱨᱟᱹ ᱰᱳᱡᱽ ᱴᱤᱠᱟᱹ ᱦᱟᱛᱟᱣ ᱯᱮ, ᱥᱟᱶᱛᱮ 15 ᱠᱷᱚᱱ 18 ᱵᱚᱪᱷᱚᱨ ᱩᱢᱮᱨ ᱨᱮᱱ ᱵᱟᱹᱵᱩ ᱢᱟᱹᱭ ᱟᱨ ᱮᱴᱟᱜ ᱠᱚᱦᱚᱸ ᱴᱤᱠᱟᱹ ᱦᱟᱛᱟᱣ ᱨᱮ ᱥᱚᱯᱚᱦᱚᱫ ᱠᱚᱯᱮ᱾ ᱠᱳᱨᱳᱱᱟ ᱵᱷᱟᱭᱨᱟᱥ ᱟᱜ ᱱᱟᱣᱟ ᱳᱢᱤᱠᱨᱚᱱ ᱵᱷᱮᱨᱤᱭᱮᱱᱴ ᱜᱟᱹᱦᱤᱨ ᱵᱷᱟᱹᱵᱤᱛ ᱨᱮᱭᱟᱜ ᱠᱟᱨᱚᱱ ᱞᱮᱠᱟᱛᱮ ᱥᱟᱢᱟᱝ ᱨᱮ ᱛᱤᱸᱜᱩᱭᱮᱱᱟ᱾ ᱚᱱᱟᱛᱮ ᱱᱟᱯᱟᱭ ᱟᱨ ᱢᱚᱡᱽ ᱨᱮ ᱛᱟᱦᱮᱱ ᱞᱟᱹᱜᱤᱫ ᱛᱮ ᱯᱮᱭᱟ ᱱᱮᱭᱟᱢ ᱵᱤᱫᱷᱤ ᱢᱟᱱᱟᱣ ᱵᱟᱛᱟᱣ ᱞᱟᱹᱠᱛᱤ ᱠᱟᱱᱟ᱾ ᱴᱷᱤᱠ ᱥᱟᱺᱦᱤᱡ ᱟᱨ ᱱᱤᱦᱟᱹᱛ ᱜᱮ ᱢᱟᱥᱠ ᱦᱚᱨᱚᱜ ᱦᱩᱭᱩᱜᱼᱟ, ᱱᱤᱨᱟᱹᱭ ᱥᱟᱺᱜᱤᱧ ᱵᱩᱡᱟᱹᱭ ᱫᱚᱦᱚᱭ ᱦᱩᱭᱩᱜᱼᱟ, ᱛᱤ ᱟᱨ ᱢᱚᱪᱟ ᱥᱟᱨᱟ ᱜᱷᱟᱹᱲᱤ ᱥᱟᱯᱷᱟ ᱥᱟᱹᱯᱷᱤ ᱫᱚᱦᱚᱭ ᱞᱟᱹᱠᱛᱤ ᱠᱟᱱᱟ᱾ ᱛᱚᱸᱜᱮ ᱯᱷᱮᱵᱽᱨᱩᱣᱟᱨᱤ ᱪᱟᱸᱫᱚ ᱫᱟᱨᱟᱭᱠᱟᱱ 27 ᱢᱟᱹᱦᱤᱛ 108 ᱜᱚᱴᱟᱝ ᱯᱩᱨᱚᱥᱚᱵᱷᱟ ᱨᱮᱭᱟᱜ ᱵᱷᱳᱴ ᱟᱛᱟᱝ ᱥᱩᱜᱩᱲ ᱟᱨ ᱥᱚᱦᱟᱲ ᱠᱟᱜ ᱫᱤᱥᱟᱹ ᱯᱚᱱᱚᱛ ᱵᱟᱪᱷᱚᱱ ᱠᱚᱢᱤᱥᱚᱱ ᱫᱚ ᱚᱸᱰᱮᱱ ᱡᱮᱞᱟ ᱥᱟᱥᱚᱱᱤᱡ ᱟᱨ ᱯᱩᱞᱤᱥ ᱥᱩᱯᱟᱨ ᱠᱚᱭ ᱦᱩᱠᱩᱢ ᱟᱠᱟᱣᱟᱫ ᱠᱚᱣᱟ᱾ ᱠᱳᱵᱷᱤᱰ ᱥᱟᱶᱛᱮ ᱵᱟᱪᱷᱱᱟᱱᱤ ᱱᱤᱭᱟᱢ ᱵᱤᱫᱷᱤ ᱦᱚᱸ ᱡᱚᱛᱷᱟᱛ ᱥᱟᱺᱦᱤᱡ ᱢᱟᱱᱟᱣ ᱵᱟᱛᱟᱣᱜ ᱠᱟᱱᱟ ᱥᱮ ᱵᱟᱝᱟ, ᱵᱟᱪᱷᱚᱱ ᱠᱚᱢᱤᱥᱚᱱ ᱫᱚ ᱚᱱᱛᱮ ᱱᱚᱡᱚᱨ ᱫᱚᱦᱚ ᱦᱚᱸ ᱩᱱᱠᱩᱭ ᱦᱩᱠᱩᱢ ᱟᱠᱟᱣᱟᱫ ᱠᱚᱣᱟ ᱢᱮᱱᱛᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱦᱚᱲᱢᱚ ᱦᱟᱨᱛᱟ ᱨᱮᱱᱟᱜ ᱡᱟᱦᱟᱸ ᱨᱮᱜᱮ ᱢᱟᱹᱞᱦᱟᱹ, ᱛᱟᱸᱵᱟ ᱨᱚᱝ ᱟᱨ ᱵᱟᱝᱠᱷᱟᱱ ᱟᱨᱟᱜ ᱢᱟᱪᱷᱟ ᱨᱚᱝ ᱨᱮᱱᱟᱜ ᱚᱥᱟᱨ ᱫᱟᱜᱽ ᱫᱚ ᱢᱩᱴᱨᱩᱡ ᱟᱡᱟᱨ ᱨᱮᱱᱟᱜ ᱪᱤᱠᱷᱱᱟᱹ ᱦᱩᱭ ᱫᱟᱲᱮᱭᱟᱜᱼᱟ᱾ ᱱᱚᱝᱠᱟᱱ ᱱᱤᱥᱟᱹᱱ ᱠᱚ ᱧᱮᱞ ᱧᱟᱢ ᱞᱮᱱᱠᱷᱟᱱ ᱮᱠᱟᱞ ᱵᱟᱝ ᱵᱤᱞᱚᱢ ᱠᱟᱛᱮ ᱥᱩᱨ ᱨᱮᱱ ᱥᱚᱨᱠᱟᱨᱤ ᱦᱟᱥᱯᱟᱛᱟᱞ ᱵᱟᱝᱠᱷᱟᱱ ᱦᱮᱞᱛᱷ ᱥᱮᱱᱴᱟᱨ ᱛᱮ ᱦᱤᱡᱩᱜ ᱯᱮ ᱟᱨ ᱯᱩᱨᱟᱹ ᱵᱤᱱ ᱯᱩᱭᱥᱟᱹ ᱛᱮ ᱛᱤᱠᱤᱪᱷᱟ ᱟᱨ MDT ᱨᱟᱱ ᱦᱟᱛᱟᱣ ᱡᱚᱝ ᱯᱮ᱾ ᱢᱩᱴᱨᱩᱡ ᱟᱡᱟᱨ ᱮᱛᱚᱦᱚᱵᱚᱜ ᱠᱟᱱ ᱚᱠᱛᱮ ᱨᱮᱜᱮ ᱛᱤᱠᱤᱪᱷᱟ ᱫᱚ ᱮᱛᱚᱦᱚᱵᱚᱜ ᱢᱟ᱾ ᱨᱳᱜᱽ ᱱᱤᱨᱤᱠ ᱟᱨ ᱛᱤᱠᱤᱪᱷᱟ ᱨᱮ ᱵᱤᱞᱚᱢ ᱞᱮᱱᱠᱷᱟᱱ ᱦᱚᱲᱢᱚ ᱦᱤᱸᱥ ᱞᱚᱠᱲᱮᱜᱼᱟ, ᱵᱟᱝᱠᱷᱟᱱ ᱱᱤᱡᱚᱨ ᱫᱟᱲᱮᱭᱟᱜᱼᱟ᱾ ᱫᱤᱥᱟᱹ ᱫᱚᱦᱚᱭ ᱢᱟ, ᱢᱚᱴᱮ ᱢᱤᱫ ᱰᱳᱡᱽ MDT ᱨᱟᱱ ᱛᱮᱜᱮ 24 ᱴᱟᱲᱟᱝ ᱢᱩᱫᱽᱨᱮ ᱟᱡᱟᱨ ᱨᱮ ᱪᱷᱟᱲᱟᱣᱮᱫ ᱠᱟᱱ ᱢᱤᱫ ᱢᱩᱰᱨᱩᱡ ᱨᱳᱜᱤ ᱴᱷᱮᱱ ᱠᱷᱚᱱ ᱢᱩᱰᱨᱩᱡ ᱟᱡᱟᱨ ᱨᱮᱱ ᱵᱷᱟᱭᱨᱟᱥ ᱟᱨ ᱮᱴᱟᱜ ᱦᱚᱲ ᱴᱷᱮᱱ ᱩᱪᱟᱹᱲᱚᱜ ᱠᱚ ᱵᱚᱱᱫᱚᱭᱟ᱾ ᱯᱚᱪᱷᱤᱢ ᱵᱟᱝᱞᱟ ᱥᱚᱨᱠᱟᱨᱟᱜ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ, ᱥᱟᱨᱟ ᱜᱷᱟᱹᱲᱤ ᱜᱮ ᱟᱢ ᱥᱟᱶᱛᱮ᱾ ᱱᱤᱛᱚᱜ ᱫᱚᱯᱮ ᱟᱸᱡᱚᱢᱟ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱱᱟᱞᱦᱟ ᱛᱩᱢᱟᱹᱞ ᱜᱟᱶᱛᱟ, ᱜᱟᱨᱰᱮᱱ ᱨᱤᱪ, ᱠᱳᱞᱠᱟᱛᱟ᱾ ᱱᱚᱣᱟ ᱢᱤᱨᱩ ᱟᱲᱟᱝ ᱟᱠᱷᱲᱟ ᱨᱮ ᱥᱟᱱᱟᱢ ᱜᱮᱯᱮ ᱦᱮᱡ ᱥᱮᱴᱮᱨ ᱟᱠᱟᱱᱟ ᱛᱚ? ᱦᱳᱭ᱾ ᱛᱟᱦᱞᱮ ᱱᱤᱛᱚᱜ ᱫᱚᱵᱚ ᱩᱯᱨᱩᱢ ᱞᱮᱱ ᱜᱮ, ᱦᱳᱭ ᱥᱮ? ᱦᱳᱭ᱾ ᱛᱟᱦᱞᱮ ᱢᱤᱫ ᱢᱤᱫ ᱛᱮ ᱧᱩᱛᱩᱢ ᱞᱟᱹᱭ ᱤᱫᱤ ᱛᱟᱯᱮ᱾ ᱤᱧᱟᱹᱜ ᱧᱩᱛᱩᱢ ᱫᱚ ᱡᱷᱚᱨᱱᱟ ᱥᱚᱨᱮᱱ᱾ ᱤᱧᱟᱹᱜ ᱧᱩᱛᱩᱢ ᱫᱚ ᱠᱚᱛᱟᱨᱟᱢ ᱢᱩᱨᱢᱩ᱾ ᱤᱧᱟᱹᱜ ᱧᱩᱛᱩᱢ ᱫᱚ ᱯᱨᱤᱛᱤᱞᱚᱛᱟ ᱢᱩᱨᱢᱩ᱾ ᱤᱧᱟᱹᱜ ᱧᱩᱛᱩᱢ ᱫᱚ ᱥᱮᱨᱢᱟ ᱥᱚᱨᱮᱱ᱾ ᱤᱧᱟᱹᱜ ᱧᱩᱛᱩᱢ ᱫᱚ ᱥᱚᱱᱫᱷᱟᱨᱟᱱᱤ ᱢᱩᱨᱢᱩ᱾ ᱤᱧᱟᱹᱜ ᱧᱩᱛᱩᱢ ᱫᱚ ᱥᱩᱱᱤᱛᱟ ᱠᱤᱥᱠᱩ᱾ ᱟᱹᱰᱤ ᱢᱚᱡᱽ ᱜᱮ ᱧᱩᱛᱩᱢ ᱛᱟᱯᱮ᱾ ᱟᱨ ᱤᱧᱟᱹᱜ ᱧᱩᱛᱩᱢ ᱫᱚ ᱵᱤᱨᱮᱱ ᱦᱟᱸᱥᱫᱟ᱾ ᱤᱧ ᱱᱚᱣᱟ ᱟᱠᱷᱲᱟ ᱨᱮᱱᱟᱜ ᱯᱳᱭᱞᱳ ᱨᱮ ᱢᱤᱫᱴᱟᱝ ᱠᱟᱹᱦᱱᱤᱧ ᱞᱟᱹᱭ ᱟᱸᱡᱚᱢ ᱟᱯᱮᱭᱟ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱞ ᱟᱨ ᱠᱟᱠᱲᱟ ᱦᱟᱜ ᱠᱟᱛᱷᱟ᱾ ᱠᱩᱞ ᱟᱨ ᱠᱟᱠᱲᱟ ᱥᱤᱢᱟᱹ ᱠᱤᱱ ᱨᱮᱯᱮᱡ ᱠᱟᱱᱟ᱾ ᱠᱩᱞᱮ ᱢᱮᱱ ᱮᱫᱟ, "ᱠᱟᱠᱲᱟ, ᱤᱧᱟᱹᱜ ᱥᱤᱢᱟᱹ ᱟᱞᱚᱢ ᱞᱮᱵᱮᱫᱟ, ᱪᱮᱴᱟᱜ ᱛᱮ ᱡᱟᱝ ᱡᱮᱞ ᱞᱟᱝ ᱵᱷᱤᱱᱟᱹᱭ ᱛᱟᱢᱟ᱾" ᱠᱟᱠᱲᱟ ᱦᱚᱸᱭ ᱞᱟᱹᱭ ᱮᱫᱟ, "ᱰᱟᱝᱨᱤ ᱠᱟᱰᱟ ᱡᱚᱡᱚᱢ ᱜᱮᱢ ᱵᱟᱲᱟᱭᱟ, ᱤᱧᱟᱹᱜ ᱥᱤᱢᱟᱹ ᱞᱮᱵᱮᱫ ᱢᱮᱥᱮ, ᱛᱚᱵᱮ ᱛᱚᱢ ᱵᱩᱡᱷᱟᱹᱣᱟ᱾" ᱟᱹᱰᱤ ᱜᱷᱟᱹᱲᱤᱡ ᱱᱚᱝᱠᱟ ᱠᱤᱱ ᱛᱟᱱᱟᱡᱟᱜ ᱠᱟᱱᱟ᱾ ᱠᱩᱞ ᱠᱟᱠᱲᱟ ᱦᱟᱜ ᱡᱟᱹᱨᱤ ᱵᱟᱝ ᱮ ᱥᱟᱦᱟᱣ ᱫᱟᱲᱮᱭᱟᱫᱟ᱾ ᱢᱮᱱ ᱠᱮᱫᱟᱭ, "ᱱᱤᱱ ᱩᱰᱤᱡ ᱠᱟᱠᱲᱟᱧ ᱵᱚᱛᱚᱨᱟᱭᱟ?" ᱟᱫᱚ ᱠᱟᱠᱲᱟ ᱦᱟᱜ ᱥᱤᱢᱟᱹᱭ ᱯᱟᱨᱚᱢ ᱠᱮᱫᱟ᱾ ᱠᱟᱠᱲᱟ ᱢᱟ ᱨᱟᱹᱜᱤ ᱛᱮ ᱞᱟᱡ ᱯᱷᱩᱞᱟᱹᱣ ᱠᱟᱛᱮ ᱥᱟᱠᱟᱢ ᱞᱮᱠᱟᱭ ᱚᱴᱟᱝ ᱦᱮᱡ ᱮᱱᱛᱮ ᱠᱩᱞᱟᱜ ᱢᱩ ᱵᱷᱩᱜᱟᱹᱜ ᱨᱮ ᱧᱤᱨ ᱵᱚᱞᱚᱭᱮᱱᱟᱭ᱾ ᱠᱩᱞ ᱪᱮᱫ ᱮ ᱪᱤᱠᱟᱹᱭᱟ? ᱠᱟᱠᱲᱟᱣᱟᱜ ᱪᱩᱯᱤ ᱢᱟᱛᱚ ᱵᱟᱝ ᱮ ᱥᱟᱵ ᱛᱤᱭᱳᱜ ᱮᱫᱟ᱾ ᱱᱚᱛᱮ ᱠᱟᱠᱲᱟ ᱠᱩᱞᱟᱜ ᱛᱟᱹᱨᱩ ᱥᱮᱫ ᱮ ᱨᱟᱵᱚᱲ ᱵᱚᱞᱚᱱ ᱠᱟᱱᱟ᱾ ᱠᱷᱟᱱ ᱠᱩᱞ ᱚᱛ ᱨᱮ ᱩᱲᱩ ᱠᱚᱸᱰᱮᱞᱮ ᱠᱚᱸᱰᱮᱞᱚᱜ ᱠᱟᱱᱟ ᱟᱨ ᱜᱚᱸᱫᱽᱨᱟᱜ ᱠᱟᱱᱟᱭ᱾ ᱵᱤᱨ ᱨᱮᱱ ᱥᱟᱱᱟᱢ ᱡᱤᱵᱽ ᱡᱤᱭᱟᱹᱞᱤ ᱵᱚᱛᱚᱨ ᱛᱮ ᱚᱱᱛᱮ ᱱᱚᱛᱮ ᱠᱚ ᱫᱟᱹᱲ ᱡᱚᱝ ᱠᱟᱱᱟ᱾ ᱩᱱ ᱡᱚᱠᱷᱟ ᱢᱤᱫᱴᱟᱝ ᱢᱮᱨᱚᱢ ᱜᱩᱯᱤ ᱜᱤᱫᱽᱨᱟᱹ ᱚᱱᱟ ᱥᱩᱨ ᱨᱮ ᱛᱮᱨᱮᱞᱮ ᱡᱚᱡᱚᱢ ᱠᱟᱱ ᱛᱟᱦᱮᱸᱱᱟ᱾ ᱩᱲᱩ ᱠᱚᱸᱰᱮᱞ ᱠᱚᱸᱰᱮᱞ ᱵᱟᱲᱟ ᱡᱚᱠᱷᱟ ᱩᱱᱤ ᱜᱩᱯᱤ ᱜᱤᱫᱽᱨᱟᱹ ᱧᱮᱞ ᱧᱟᱢ ᱠᱮᱫᱮᱭᱟᱭ᱾ ᱠᱷᱟᱱ ᱫᱟᱨᱮ ᱵᱩᱴᱟᱹ ᱛᱮ ᱥᱮᱱ ᱠᱟᱛᱮ ᱢᱮᱛᱟᱭ ᱠᱟᱱᱟᱭ, "ᱮ ᱜᱩᱯᱤ ᱜᱤᱫᱽᱨᱟᱹ, ᱢᱟ ᱠᱟᱠᱲᱟ ᱢᱩ ᱠᱷᱚᱱ ᱩᱰᱩᱝ ᱠᱟᱭ ᱛᱤᱧ ᱢᱮ, ᱟᱢ ᱫᱚ ᱛᱤᱥ ᱦᱚᱸ ᱵᱟᱞᱟᱝ ᱡᱚᱢ ᱢᱮᱭᱟ᱾" ᱜᱩᱯᱤ ᱜᱤᱫᱽᱨᱟᱹ ᱫᱟᱨᱮ ᱠᱷᱚᱱ ᱟᱬᱜᱚ ᱠᱟᱛᱮ ᱠᱟᱠᱲᱟᱣᱟᱜ ᱪᱩᱯᱤ ᱥᱟᱵ ᱠᱟᱛᱮ ᱟᱨᱮ ᱛᱩᱫ ᱠᱮᱫᱮᱭᱟ᱾ ᱠᱩᱞ ᱢᱟᱭ ᱩᱥᱟᱹᱥᱮᱱᱟ᱾ ᱪᱟᱞᱟᱜ ᱡᱚᱠᱷᱟ ᱮ ᱢᱮᱛᱟᱭ ᱠᱟᱱᱟ, "ᱱᱚᱣᱟ ᱠᱟᱛᱷᱟ ᱚᱠᱚᱭ ᱴᱷᱮᱱ ᱦᱚᱸ ᱟᱞᱚᱢ ᱞᱟᱹᱭᱟ, ᱞᱟᱹᱭ ᱞᱮᱠᱷᱟᱱ ᱞᱟᱝ ᱡᱚᱢ ᱢᱮᱭᱟ᱾" ᱜᱩᱯᱤ ᱜᱤᱫᱽᱨᱟᱹ ᱟᱹᱭᱩᱵ ᱡᱚᱠᱷᱟ ᱢᱮᱨᱚᱢ ᱠᱚ ᱚᱲᱟᱜ ᱟᱹᱜᱩ ᱠᱮᱫ ᱠᱚᱣᱟᱭ᱾ ᱥᱤᱸᱜᱟᱹᱲ ᱫᱟᱠᱟ ᱡᱚᱢ ᱠᱮᱫ ᱠᱷᱟᱱᱮ ᱟᱫᱚᱭ ᱞᱟᱹᱭ ᱮᱫᱟ, "ᱛᱟᱞᱟ ᱨᱮᱯᱮ ᱜᱤᱛᱤᱡ ᱤᱧᱟ, ᱢᱤᱫᱴᱟᱝ ᱠᱟᱛᱷᱟᱧ ᱞᱟᱹᱭ ᱟᱯᱮᱭᱟ᱾" ᱚᱲᱟᱜ ᱨᱮᱱ ᱦᱚᱲ ᱠᱚ ᱞᱟᱹᱭ ᱠᱮᱫᱟ, "ᱞᱟᱹᱭ ᱢᱮᱥᱮ ᱭᱟ, ᱛᱟᱞᱟ ᱨᱮᱞᱮ ᱜᱤᱛᱤᱡ ᱢᱮᱭᱟ᱾" ᱮᱱᱛᱮ ᱡᱟᱹᱯᱤᱫ ᱠᱟᱛᱮ ᱯᱟᱹᱴᱭᱟᱹ ᱨᱮ ᱫᱟᱜᱽ ᱜᱮᱭᱟᱭ, ᱚᱱᱟᱛᱮ ᱫᱷᱟᱨᱮ ᱨᱮᱠᱚ ᱜᱤᱛᱤᱡ ᱮᱭᱟ᱾ ᱮᱱ ᱦᱤᱞᱳᱜ ᱠᱩᱞ ᱢᱮᱨᱚᱢ ᱜᱩᱯᱤ ᱜᱤᱫᱽᱨᱟᱹ ᱯᱟᱪᱷᱮ ᱞᱟᱹᱭ ᱟᱭᱟᱭ, ᱚᱱᱟᱛᱮ ᱠᱩᱰᱟᱹᱢ ᱥᱮᱫ ᱨᱮᱜᱮ ᱟᱛᱮᱱ ᱞᱟᱹᱜᱤᱫ ᱮ ᱦᱮᱡ ᱞᱮᱱᱟ᱾ ᱟᱫᱚ ᱢᱮᱨᱚᱢ ᱜᱩᱯᱤ ᱜᱤᱫᱽᱨᱟᱹ ᱡᱷᱚᱛᱚ ᱠᱟᱛᱷᱟᱭ ᱞᱟᱹᱭ ᱠᱮᱫᱟ᱾ ᱠᱷᱟᱱ ᱠᱩᱞ ᱫᱚᱭ ᱨᱟᱹᱜᱤᱭᱮᱱᱟ᱾ ᱟᱫᱚ ᱡᱟᱹᱯᱤᱫ ᱦᱚᱪᱚᱣᱟᱜ ᱠᱚᱛᱮᱭ ᱯᱟᱹᱴᱭᱟᱹ ᱥᱩᱫᱽᱫᱷᱟᱹ ᱢᱮᱨᱚᱢ ᱜᱩᱯᱤ ᱜᱤᱫᱽᱨᱟᱹᱭ ᱟᱹᱛᱠᱤᱨ ᱠᱮᱫᱮᱭᱟ᱾ ᱵᱤᱨ ᱵᱷᱤᱛᱨᱤ ᱨᱮ ᱤᱫᱤ ᱠᱟᱛᱮ ᱫᱚᱦᱚ ᱠᱮᱫᱮᱭᱟᱭ᱾ ᱟᱫᱚ ᱢᱮᱨᱚᱢ ᱜᱩᱯᱤ ᱜᱤᱫᱽᱨᱟᱹ ᱞᱩᱠᱩᱫ ᱞᱩᱠᱩᱫ ᱮ ᱵᱷᱟᱵᱽᱱᱟ ᱡᱚᱝ ᱠᱟᱱᱟᱭ᱾ ᱟᱫᱚ ᱠᱩᱞ ᱢᱚᱪᱟ ᱠᱷᱚᱱᱟᱜ ᱯᱟᱨᱚᱢ ᱦᱚᱨ ᱜᱮ ᱵᱟᱭ ᱧᱟᱢ ᱞᱮᱫᱟ᱾ ᱚᱲᱟᱜ ᱨᱮ ᱟᱹᱭᱩᱵ ᱡᱚᱠᱷᱟ ᱠᱚ ᱞᱟᱴᱷᱮ ᱞᱮᱫᱟ᱾ ᱚᱱᱟ ᱞᱟᱴᱷᱮ ᱫᱚ ᱜᱩᱯᱤ ᱜᱤᱫᱽᱨᱟᱹ ᱵᱟᱭ ᱡᱚᱢ ᱞᱮᱫᱟ᱾ ᱩᱱᱤ ᱫᱚ ᱚᱱᱟ ᱞᱟᱴᱷᱮ ᱟᱡᱟᱜ ᱯᱟᱴᱷᱮ ᱞᱩᱜᱽᱲᱤ ᱨᱮᱭ ᱜᱷᱮᱸᱴ ᱫᱚᱦᱚ ᱞᱮᱫᱟ᱾ ᱟᱫᱚ ᱵᱚᱛᱚᱨ ᱛᱮᱭ ᱜᱚᱥᱚ ᱟᱠᱟᱱ ᱨᱮᱦᱚᱸ ᱞᱟᱡ ᱫᱚ ᱨᱮᱸᱜᱮᱡ ᱠᱮᱫᱮᱭᱟ᱾ ᱟᱫᱚ ᱜᱩᱯᱤ ᱜᱤᱫᱽᱨᱟᱹ ᱢᱮᱱ ᱮᱫᱟᱭ, "ᱡᱚᱢ ᱢᱟᱛᱚᱭ ᱡᱚᱢᱤᱧ ᱜᱮ, ᱞᱟᱴᱷᱮ ᱛᱮᱫ ᱫᱚ ᱤᱧᱤᱧ ᱡᱚᱢ ᱠᱟᱜ ᱜᱮ᱾" ᱟᱫᱚ ᱜᱷᱮᱸᱴ ᱮ ᱞᱟᱲᱟᱭᱮᱫᱟ᱾ ᱥᱟᱠᱟᱢ ᱢᱟ ᱨᱚᱦᱚᱲ ᱟᱠᱟᱱᱟ᱾ ᱟᱫᱚ ᱨᱚᱦᱚᱲ ᱥᱟᱠᱟᱢ ᱥᱟᱰᱮ ᱟᱸᱡᱚᱢ ᱠᱟᱛᱮ ᱠᱩᱞᱮ ᱠᱩᱞᱤ ᱜᱚᱫ ᱠᱮᱫᱮᱭᱟ, "ᱦᱮᱸᱫᱟ ᱦᱳ ᱢᱮᱨᱚᱢ ᱜᱩᱯᱤ ᱜᱤᱫᱽᱨᱟᱹ, ᱪᱮᱫ ᱮᱢ ᱨᱟᱜᱟᱥ ᱵᱟᱜᱟᱥ ᱫᱟ?" ᱩᱱᱤ ᱜᱤᱫᱽᱨᱟᱹ ᱪᱤᱠᱟᱹ ᱛᱮᱪᱚᱭ ᱦᱩᱫᱤᱥ ᱜᱚᱫ ᱠᱮᱫᱟ, ᱟᱫᱚᱭ ᱞᱟᱹᱭ ᱜᱚᱫ ᱠᱮᱫᱟ, "ᱦᱚᱞᱟᱱᱤᱡ ᱠᱟᱠᱲᱟᱧ ᱜᱷᱮᱸᱴ ᱟᱠᱟᱫᱮᱭᱟ, ᱩᱱᱤᱧ ᱚᱰᱚᱝᱮ ᱠᱟᱱᱟ᱾" ᱠᱩᱞ ᱢᱟ ᱵᱚᱛᱚᱨ ᱛᱮᱭ ᱞᱟᱹᱭ ᱜᱚᱫ ᱠᱮᱫᱟ, "ᱮᱭᱟ ᱦᱟᱯᱮ, ᱟᱞᱚᱢ ᱚᱰᱚᱝᱮᱭᱟ, ᱫᱟᱹᱲ ᱦᱚᱪᱚᱭᱤᱧ ᱢᱮ᱾" ᱠᱩᱞ ᱵᱚᱛᱚᱨ ᱛᱮᱭ ᱫᱟᱹᱲ ᱠᱮᱫᱟᱭ᱾ ᱢᱮᱨᱚᱢ ᱜᱩᱯᱤ ᱜᱤᱫᱽᱨᱟᱹ ᱫᱚ ᱞᱟᱴᱷᱮ ᱞᱟᱲᱟ ᱠᱟᱛᱮᱫ ᱡᱚᱢ ᱡᱚᱢ ᱛᱮᱭ ᱦᱮᱡ ᱮᱱᱟ ᱚᱲᱟᱜ ᱥᱮᱫ᱾ ᱚᱱᱟ ᱛᱮᱠᱚ ᱢᱮᱱᱟ, ᱵᱩᱫᱽᱫᱷᱤ ᱛᱟᱦᱮᱸ ᱞᱮᱱᱠᱷᱟᱱ ᱵᱟᱧᱪᱟᱣ ᱦᱚᱨ ᱦᱚᱸ ᱛᱟᱦᱮᱱᱟ, ᱦᱳᱭ ᱥᱮ? ᱦᱳᱭ᱾ ᱛᱟᱦᱞᱮ ᱱᱤᱛᱚᱜ ᱫᱚ ᱱᱚᱣᱟ ᱢᱤᱨᱩ ᱟᱲᱟᱝ ᱟᱠᱷᱲᱟ ᱨᱮ ᱪᱮᱫ ᱠᱚᱵᱚ ᱵᱟᱲᱟᱭᱟ, ᱚᱱᱟ ᱠᱚᱵᱚ ᱟᱸᱡᱚᱢ ᱜᱚᱫ ᱞᱮᱜᱮ, ᱦᱳᱭ ᱥᱮ? ᱦᱳᱭ᱾ ᱡᱷᱚᱨᱱᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱟᱝ ᱞᱟᱜᱽᱲᱮ ᱥᱮᱨᱮᱧ ᱟᱸᱡᱚᱢ ᱟᱵᱚᱱᱟ᱾ ᱨᱮᱸᱜᱮᱡ ᱛᱮ ᱵᱩᱫᱽᱫᱷᱤ ᱜᱮᱭᱟᱱ ᱡᱷᱚᱛᱚ ᱢᱩᱫᱮᱜᱼᱟ, ᱨᱮᱸᱜᱮᱡ ᱛᱮ ᱱᱟᱯᱟᱭ ᱱᱟᱯᱟᱭ ᱦᱚᱲᱢᱚ ᱦᱮᱸᱫᱮᱜᱼᱟ᱾ ᱨᱮᱸᱜᱮᱡ ᱛᱮ ᱱᱟᱯᱟᱭ ᱱᱟᱯᱟᱭ ᱦᱚᱲᱢᱚ ᱦᱮᱸᱫᱮᱜᱼᱟ᱾ ᱚᱠᱚᱭ ᱦᱟᱞᱮᱭ ᱵᱟᱰᱟᱭ ᱢᱮᱭᱟ, ᱟᱢ ᱫᱚ ᱨᱮᱸᱜᱮᱡ ᱦᱚᱲ᱾ ᱛᱚᱦᱚᱛ ᱦᱟᱲᱟ ᱛᱟᱹᱦᱩᱢ ᱧᱟᱢᱟ ᱦᱮᱱᱚᱥᱛᱟ ᱜᱮ ᱨᱚᱲ᱾ ᱛᱚᱦᱚᱛ ᱦᱟᱲᱟ ᱛᱟᱹᱦᱩᱢ ᱧᱟᱢᱟ ᱦᱮᱱᱚᱥᱛᱟ ᱜᱮ ᱨᱚᱲ᱾ ᱡᱷᱚᱨᱱᱟ ᱟᱹᱰᱤ ᱪᱮᱦᱨᱟ ᱞᱟᱜᱽᱲᱮ ᱥᱮᱨᱮᱧ ᱮ ᱟᱸᱡᱚᱢᱟᱫ ᱵᱚᱱᱟ᱾ ᱠᱚᱨᱛᱟᱨᱟᱢ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱟᱝ ᱚᱱᱚᱬᱦᱮᱧ ᱟᱸᱡᱚᱢ ᱟᱵᱚᱱᱟ᱾ ᱚᱱᱚᱬᱦᱮ ᱧᱩᱛᱩᱢ ᱫᱚ ᱦᱩᱭᱩᱜ ᱠᱟᱱᱟ ᱟᱞᱮᱭᱟᱜ ᱢᱟᱫ ᱫᱟᱨᱮ᱾ ᱚᱞ ᱠᱟᱫᱟᱭ ᱢᱚᱝᱜᱚᱞ ᱪᱚᱱᱫᱨᱚ ᱥᱚᱨᱮᱱ᱾ ᱟᱞᱮᱭᱟᱜ ᱢᱟᱫ ᱫᱟᱨᱮ ᱨᱮ ᱵᱚᱱᱟ ᱠᱤᱥᱱᱤ ᱪᱮᱬᱮ, ᱥᱤᱸᱜᱮ ᱥᱤᱧ ᱥᱤᱸᱜᱮ ᱧᱤᱫᱟᱹ ᱟᱫᱚ ᱪᱮᱨᱚ ᱵᱮᱨᱚ᱾ ᱥᱤᱧ ᱫᱚᱠᱚ ᱪᱟᱞᱟᱜ ᱟᱹᱛᱤᱧ ᱥᱟᱺᱜᱤᱧ ᱫᱤᱥᱚᱢ ᱛᱮ, ᱟᱹᱭᱩᱵ ᱫᱚᱠᱚ ᱨᱩᱣᱟᱹᱲ ᱦᱤᱡᱩᱜ ᱢᱟᱫ ᱫᱟᱨᱮ ᱨᱮ᱾ ᱡᱚᱢ ᱵᱤ ᱧᱩ ᱵᱤ ᱠᱟᱛᱮ ᱜᱟᱞᱢᱟᱨᱟᱣ ᱟᱠᱚ, ᱚᱱᱮ ᱜᱮᱛᱚ ᱪᱮᱨᱚ ᱵᱮᱨᱚ ᱟᱸᱡᱚᱢᱚᱜ ᱛᱟᱠᱚ᱾ ᱪᱮᱬᱮ ᱨᱮᱦᱚᱸ ᱪᱩᱯᱲᱤ ᱨᱮᱦᱚᱸ ᱥᱚᱢᱟᱡᱽ ᱦᱮᱱᱟᱜ ᱛᱟᱠᱚ, ᱚᱱᱟ ᱛᱮᱜᱮ ᱢᱟᱫ ᱫᱟᱨᱮ ᱨᱮ ᱰᱮᱨᱟᱜ ᱟᱠᱚ᱾ ᱠᱚᱨᱛᱟᱨᱟᱢ ᱟᱹᱰᱤ ᱪᱮᱦᱨᱟ ᱚᱱᱚᱬᱦᱮᱭ ᱟᱸᱡᱚᱢᱟᱫ ᱵᱚᱱᱟ᱾ ᱯᱤᱛᱤᱞᱚᱛᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱮᱱ ᱞᱟᱜᱽᱲᱮ ᱥᱮᱨᱮᱧ ᱟᱸᱡᱚᱢ ᱟᱵᱚᱱᱟ᱾ ᱦᱚᱯᱚᱱ ᱦᱚᱯᱚᱱ ᱚᱲᱟᱜ ᱛᱤᱧ, ᱰᱩᱞᱟᱹ ᱯᱮᱨᱮᱡ ᱦᱩᱲᱩ ᱛᱤᱧ, ᱰᱩᱞᱟᱹ ᱯᱮᱨᱮᱡ ᱦᱩᱲᱩ ᱛᱤᱧ, ᱟᱹᱰᱤ ᱠᱤᱥᱟᱹᱲᱟ᱾ ᱰᱩᱞᱟᱹ ᱯᱮᱨᱮᱡ ᱦᱩᱲᱩ ᱛᱤᱧ, ᱟᱹᱰᱤ ᱠᱤᱥᱟᱹᱲᱟ᱾ ᱦᱚᱯᱚᱱ ᱦᱚᱯᱚᱱ ᱫᱚᱠᱟᱱ ᱛᱤᱧ, ᱡᱤᱱᱤᱥ ᱩᱱᱟᱹᱜ ᱵᱟᱹᱱᱩᱜ ᱛᱤᱧ, ᱠᱷᱚᱫᱮᱨ ᱢᱟ ᱥᱟᱨᱟᱫᱤᱱ ᱛᱤᱠᱤᱱ ᱛᱟᱨᱟᱥᱤᱧ, ᱠᱷᱚᱫᱮᱨ ᱢᱟ ᱥᱟᱨᱟᱫᱤᱱ ᱛᱤᱠᱤᱱ ᱛᱟᱨᱟᱥᱤᱧ᱾ ᱯᱤᱛᱤᱞᱚᱛᱟ ᱟᱹᱰᱤ ᱪᱮᱦᱨᱟ ᱞᱟᱜᱽᱲᱮ ᱥᱮᱨᱮᱧ ᱮ ᱟᱸᱡᱚᱢᱟᱫ ᱵᱚᱱᱟ᱾ ᱥᱮᱨᱢᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱮᱱ ᱚᱱᱚᱬᱦᱮᱧ ᱟᱸᱡᱚᱢ ᱟᱵᱚᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱨᱮᱸᱜᱮᱡ ᱦᱚᱲ᱾ ᱥᱚᱲᱚᱠ ᱫᱷᱟᱨᱮ ᱛᱮ ᱚᱠᱚᱭ ᱢᱮᱱᱟᱜ ᱠᱚ? ᱠᱩᱢᱵᱟᱹ ᱠᱩᱲᱭᱟᱹᱣ ᱠᱟᱛᱮ ᱩᱱᱠᱩ ᱨᱮᱱ ᱫᱚ ᱵᱟᱹᱫᱤ ᱵᱟᱹᱱᱩᱜ ᱠᱚ᱾ ᱠᱩᱰᱟᱹᱢ ᱥᱟᱛᱮ ᱨᱮ ᱧᱮᱞᱚᱜ ᱟᱠᱚ ᱜᱮᱸᱫᱮᱨ ᱜᱮᱥᱮᱨ, ᱟᱹᱰᱤ ᱱᱟᱪᱟᱨ ᱜᱮ᱾ ᱠᱩᱢᱵᱟᱹ ᱠᱩᱲᱭᱟᱹᱣ ᱨᱮᱠᱚ ᱛᱟᱦᱮᱱ ᱫᱟᱬᱟᱱ ᱞᱮᱠᱟ ᱜᱮ᱾ ᱵᱟᱪᱷᱟ ᱥᱤᱴᱟᱹ ᱡᱚᱢ ᱠᱚ ᱡᱚᱢᱟ ᱢᱚᱱᱮ ᱠᱩᱥᱤ ᱠᱟᱛᱮ᱾ ᱨᱳᱜᱽ ᱟᱡᱟᱨ ᱨᱮ ᱫᱟᱨᱟᱢ ᱛᱟᱠᱚ ᱤᱱᱟᱹ ᱫᱟᱲᱮ ᱛᱮᱜᱮ᱾ ᱥᱮᱨᱢᱟ ᱟᱹᱰᱤ ᱪᱮᱦᱨᱟ ᱚᱱᱚᱬᱦᱮᱭ ᱟᱸᱡᱚᱢᱟᱫ ᱵᱚᱱᱟ᱾ ᱥᱚᱱᱫᱷᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱮᱱ ᱫᱚᱝ ᱥᱮᱨᱮᱧ ᱟᱸᱡᱚᱢ ᱟᱵᱚᱱᱟ᱾ ᱠᱩᱞᱦᱤ ᱢᱩᱪᱟᱹᱫ ᱨᱮ ᱯᱮᱴᱮᱨ ᱵᱟᱲᱮ ᱵᱩᱴᱟᱹ ᱨᱮ ᱵᱟᱱᱟᱭ ᱨᱩᱣᱟᱹᱜ ᱠᱟᱱᱟᱭ ᱥᱮᱸᱜᱮᱫ ᱥᱮᱸᱜᱮᱫ᱾ ᱵᱟᱱᱟᱭ ᱨᱩᱣᱟᱹᱜ ᱠᱟᱱᱟᱭ ᱥᱮᱸᱜᱮᱫ ᱥᱮᱸᱜᱮᱫ᱾ ᱵᱮᱲᱤᱭᱮ ᱛᱳᱭᱳ ᱚᱡᱟ ᱦᱟᱲᱟᱢ ᱥᱮᱛᱟ ᱪᱮᱞᱟ ᱮᱸᱰᱤᱭᱮ ᱠᱤᱛᱟᱹ ᱛᱮᱠᱤᱱᱮ ᱡᱷᱟᱨᱮ ᱠᱟᱱᱟ᱾ ᱮᱸᱰᱤᱭᱮ ᱠᱤᱛᱟᱹ ᱛᱮᱠᱤᱱᱮ ᱡᱷᱟᱨᱮ ᱠᱟᱱᱟ᱾ ᱠᱟᱯᱮ ᱛᱮᱨᱮᱞ ᱨᱟᱱ ᱵᱩᱱᱩᱢ ᱵᱩᱠᱩ ᱡᱚᱨᱟᱱ ᱨᱟᱱ ᱡᱚᱢ ᱠᱟᱛᱮ ᱵᱟᱱᱟᱭ ᱵᱮᱨᱮᱫ ᱮᱱᱟᱭ᱾ ᱵᱮᱨᱮᱫ ᱮᱱᱟᱭ ᱵᱟᱱᱟ ᱨᱟᱯᱟ ᱨᱩᱯᱩ᱾ ᱵᱮᱨᱮᱫ ᱮᱱᱟᱭ ᱵᱟᱱᱟ ᱨᱟᱯᱟ ᱨᱩᱯᱩ᱾ ᱥᱚᱱᱫᱷᱟ ᱟᱹᱰᱤ ᱪᱮᱦᱨᱟ ᱫᱚᱝ ᱥᱮᱨᱮᱧᱮ ᱟᱸᱡᱚᱢᱟᱫ ᱵᱚᱱᱟ᱾ ᱥᱩᱱᱤᱛᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱟᱝ ᱫᱚᱝ ᱥᱮᱨᱮᱧᱤᱧ ᱟᱸᱡᱚᱢ ᱟᱵᱚᱱᱟ᱾ ᱫᱮᱞᱟᱱᱟ ᱡᱤᱨᱟᱹ ᱰᱟᱹᱨ, ᱫᱮᱞᱟᱱᱟ ᱠᱟᱨᱟᱢ ᱰᱟᱹᱨ, ᱱᱟᱹᱭ ᱛᱮ ᱫᱟᱜ ᱞᱩᱞᱩ, ᱱᱟᱹᱭ ᱛᱮ ᱫᱟᱜ ᱞᱩᱞᱩ᱾ ᱫᱮᱞᱟᱱᱟ ᱦᱟᱴ ᱵᱟᱦᱟ, ᱫᱮᱞᱟᱱᱟ ᱢᱟᱨᱟᱲ ᱵᱟᱦᱟ, ᱱᱟᱹᱭ ᱵᱟᱹᱞᱤ ᱨᱮᱵᱚᱱ ᱩᱠᱩ ᱮᱱᱮᱡ, ᱱᱟᱹᱭ ᱵᱟᱹᱞᱤ ᱨᱮᱵᱚᱱ ᱩᱠᱩ ᱮᱱᱮᱡ᱾ ᱫᱮᱞᱟᱱᱟ ᱯᱤᱸᱰᱟᱹᱨ ᱵᱟᱦᱟ, ᱫᱮᱞᱟᱱᱟ ᱠᱚᱢᱮᱨ ᱵᱟᱦᱟ, ᱱᱟᱹᱭ ᱫᱟᱜ ᱨᱮᱵᱚᱱ ᱡᱤᱭᱟᱹᱝ ᱮᱱᱮᱡ, ᱱᱟᱹᱭ ᱫᱟᱜ ᱨᱮᱵᱚᱱ ᱡᱤᱭᱟᱹᱝ ᱮᱱᱮᱡ᱾ ᱥᱩᱱᱤᱛᱟ ᱟᱹᱰᱤ ᱪᱮᱦᱨᱟ ᱫᱚᱝ ᱥᱮᱨᱮᱧᱮ ᱟᱸᱡᱚᱢᱟᱫ ᱵᱚᱱᱟ᱾ ᱱᱤᱛᱚᱜ ᱫᱚ ᱠᱟᱹᱡ ᱠᱩᱫᱩᱢ ᱵᱚ ᱟᱸᱡᱚᱢ ᱞᱮᱜᱮ, ᱦᱳᱭ ᱥᱮ? ᱦᱳᱭ᱾ ᱠᱩᱫᱩᱢ ᱨᱮ ᱠᱩᱲᱤᱫ ᱠᱩᱲᱤᱫ, ᱢᱮᱱ ᱜᱤᱫᱽᱨᱟᱹ ᱚᱪᱚᱜ ᱯᱮ, ᱠᱩᱠᱩᱡ ᱠᱟᱛᱮ ᱤᱧ ᱜᱩᱡᱩᱜ ᱠᱟᱱᱟ᱾ ᱢᱟ ᱞᱟᱹᱭ ᱯᱮ ᱪᱮᱫ? ᱚᱠᱚᱭ ᱞᱟᱹᱭᱟᱭ, ᱚᱠᱚᱭ ᱞᱟᱹᱭᱟᱭ? ᱥᱩᱱᱤᱛᱟ, ᱟᱢ ᱞᱟᱹᱭ ᱢᱮᱥᱮ᱾ ᱥᱤᱧ ᱟᱨᱟᱜ ᱡᱚ᱾ ᱡᱚᱛᱷᱟᱛ ᱛᱮᱞᱟᱭ ᱮᱢ ᱟᱠᱟᱫᱟ᱾ ᱠᱩᱫᱩᱢ ᱨᱮ ᱠᱩᱲᱤᱫ ᱠᱩᱲᱤᱫ, ᱵᱟᱨ ᱦᱚᱲ ᱠᱤᱱ ᱛᱟᱯᱟᱢᱟ, ᱥᱮᱸᱜᱮᱞ ᱜᱮᱠᱤᱱ ᱩᱞᱟᱹᱭᱟ᱾ ᱢᱟ ᱞᱟᱹᱭ ᱯᱮ ᱪᱮᱫ? ᱚᱠᱚᱭ ᱞᱟᱹᱭᱟ, ᱚᱠᱚᱭ ᱞᱟᱹᱭᱟ? ᱠᱚᱨᱛᱟᱨᱟᱢ, ᱟᱢ ᱞᱟᱹᱭ ᱢᱮᱥᱮ᱾ ᱦᱩᱰᱩᱨ ᱵᱤᱡᱽᱞᱤ᱾ ᱡᱚᱛᱷᱟᱛ ᱛᱮᱞᱟᱭ ᱮᱢ ᱟᱠᱟᱫᱟ᱾ ᱠᱩᱫᱩᱢ ᱨᱮ ᱠᱩᱲᱤᱫ ᱠᱩᱲᱤᱫ, ᱫᱟᱨᱮ ᱵᱟᱹᱱᱩᱜᱼᱟ, ᱰᱟᱹᱨ ᱵᱟᱹᱱᱩᱜᱼᱟ, ᱪᱮᱛᱟᱱ ᱥᱮᱫ ᱮᱢ ᱠᱚᱭᱚᱜ ᱞᱮᱠᱷᱟᱱ ᱥᱟᱠᱟᱢ ᱜᱮᱢ ᱧᱮᱞᱟ᱾ ᱢᱟ ᱞᱟᱹᱭ ᱯᱮ ᱪᱮᱫ? ᱚᱠᱚᱭ ᱞᱟᱹᱭᱟ? ᱥᱚᱱᱫᱷᱟ, ᱟᱢ ᱞᱟᱹᱭ ᱢᱮᱥᱮ᱾ ᱦᱚᱭ ᱵᱟᱱᱰᱳᱞ᱾ ᱡᱚᱛᱷᱟᱛ ᱛᱮᱞᱟᱭ ᱮᱢ ᱟᱠᱟᱫᱟ᱾ ᱠᱩᱫᱩᱢ ᱨᱮ ᱠᱩᱲᱤᱫ ᱠᱩᱲᱤᱫ, ᱢᱤᱫᱴᱟᱝ ᱵᱩᱲᱦᱤ ᱦᱚᱴᱚᱜ ᱛᱚᱯᱟᱜ ᱠᱟᱛᱮ ᱫᱟᱜ ᱮ ᱧᱩᱭᱟ᱾ ᱢᱟ ᱞᱟᱹᱭ ᱯᱮ ᱪᱮᱫ? ᱚᱠᱚᱭ ᱞᱟᱹᱭᱟ, ᱚᱠᱚᱭ ᱞᱟᱹᱭᱟ? ᱡᱷᱚᱨᱱᱟ, ᱟᱢ ᱞᱟᱹᱭ ᱢᱮᱥᱮ᱾ ᱰᱤᱵᱟᱹ᱾ ᱡᱚᱛᱷᱟᱛ ᱛᱮᱞᱟᱭ ᱮᱢ ᱟᱠᱟᱫᱟ᱾ ᱠᱩᱫᱩᱢ ᱨᱮ ᱠᱩᱲᱤᱫ ᱠᱩᱲᱤᱫ, ᱟᱭᱳ ᱫᱚᱭ ᱥᱚᱡᱷᱮ ᱜᱮᱭᱟ, ᱜᱤᱫᱽᱨᱟᱹ ᱫᱚ ᱡᱷᱚᱛᱚ ᱠᱚ ᱠᱟᱬᱵᱩᱜ ᱜᱮᱭᱟ᱾ ᱢᱟ ᱞᱟᱹᱭ ᱯᱮ ᱪᱮᱫ? ᱚᱠᱚᱭ ᱞᱟᱹᱭᱟᱭ? ᱥᱮᱨᱢᱟ, ᱟᱢ ᱞᱟᱹᱭ ᱢᱮᱥᱮ᱾ ᱠᱟᱭᱨᱟ᱾ ᱡᱚᱛᱷᱟᱛ ᱛᱮᱞᱟᱭ ᱮᱢ ᱟᱠᱟᱫᱟ᱾ ᱠᱩᱫᱩᱢ ᱨᱮ ᱠᱩᱲᱤᱫ ᱠᱩᱲᱤᱫ, ᱜᱚᱡ ᱦᱚᱲᱮ ᱫᱟᱹᱲᱟ, ᱡᱮᱣᱮᱫ ᱦᱚᱲᱮ ᱯᱷᱟᱸᱫᱟᱭᱟ᱾ ᱢᱟ ᱞᱟᱹᱭ ᱯᱮ ᱪᱮᱫ? ᱚᱠᱚᱭ ᱞᱟᱹᱭᱟ, ᱚᱠᱚᱭ ᱞᱟᱹᱭᱟ? ᱯᱤᱛᱤᱞᱚᱛᱟ, ᱟᱢ ᱞᱟᱹᱭ ᱢᱮᱥᱮ᱾ ᱥᱟᱭᱠᱮᱞ᱾ ᱡᱚᱛᱷᱟᱛ ᱛᱮᱞᱟᱭ ᱮᱢ ᱟᱠᱟᱫᱟ᱾ ᱠᱩᱫᱩᱢ ᱨᱮ ᱠᱩᱲᱤᱫ ᱠᱩᱲᱤᱫ, ᱜᱟᱹᱭ ᱫᱚᱭ ᱵᱩᱨᱩᱢ ᱟᱠᱟᱱᱟ, ᱡᱚᱲᱟ ᱫᱚᱭ ᱟᱹᱛᱤᱧᱟ᱾ ᱢᱟ ᱞᱟᱹᱭ ᱯᱮ ᱪᱮᱫ? ᱚᱠᱚᱭ ᱞᱟᱹᱭᱟ, ᱚᱠᱚᱭ ᱞᱟᱹᱭᱟ, ᱚᱠᱚᱭ ᱞᱟᱹᱭᱟ? ᱥᱚᱱᱫᱷᱟ, ᱟᱢ ᱞᱟᱹᱭ ᱢᱮᱥᱮ᱾ ᱵᱟᱭ ᱞᱟᱹᱭ ᱫᱟᱲᱮᱭᱟᱫᱟ᱾ ᱥᱩᱱᱤᱛᱟ, ᱟᱢ ᱞᱟᱹᱭ ᱢᱮᱥᱮ᱾ ᱠᱚᱸᱦᱰᱟ ᱟᱨ ᱠᱚᱸᱦᱰᱟ ᱱᱟᱹᱲᱤ᱾ ᱡᱚᱛᱷᱟᱛ ᱛᱮᱞᱟᱭ ᱮᱢ ᱟᱠᱟᱫᱟ᱾ ᱠᱩᱫᱩᱢ ᱨᱮ ᱠᱩᱲᱤᱫ ᱠᱩᱲᱤᱫ, ᱨᱟᱹᱯᱩᱫ ᱚᱲᱟᱜ ᱨᱮ ᱠᱚᱸᱜ ᱠᱚ ᱮᱱᱮᱡ ᱠᱟᱱᱟ᱾ ᱢᱟ ᱞᱟᱹᱭ ᱯᱮ ᱪᱮᱫ? ᱚᱠᱚᱭ ᱞᱟᱹᱭᱟᱭ, ᱚᱠᱚᱭ ᱞᱟᱹᱭᱟᱭ? ᱠᱚᱨᱛᱟᱨᱟᱢ, ᱟᱢ ᱞᱟᱹᱭ ᱢᱮᱥᱮ᱾ ᱠᱷᱟᱹᱡᱟᱹᱲᱤ ᱟᱛᱟ᱾ ᱡᱚᱛᱷᱟᱛ ᱛᱮᱞᱟᱭ ᱮᱢ ᱟᱠᱟᱫᱟ᱾ ᱛᱟᱦᱞᱮ ᱠᱩᱫᱩᱢ ᱵᱚ ᱟᱸᱡᱚᱢ ᱠᱮᱫᱟ? ᱦᱳᱭ᱾ ᱱᱤᱛᱚᱜ ᱫᱚ ᱟᱵᱚᱱᱟᱜ ᱠᱟᱹᱢᱤ ᱦᱚᱨᱟ ᱵᱚ ᱞᱟᱦᱟ ᱞᱮᱜᱮ᱾ ᱡᱷᱚᱨᱱᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱟᱝ ᱞᱟᱜᱽᱬᱮ ᱥᱮᱨᱮᱧ ᱟᱸᱡᱚᱢ ᱟᱵᱚᱱᱟ᱾ ᱛᱟᱞᱟ ᱠᱩᱞᱦᱤ ᱟᱠᱷᱲᱟ ᱞᱟᱜᱽᱬᱮ ᱠᱚ ᱮᱱᱮᱡ ᱠᱟᱱ, ᱦᱤᱱᱟᱹ ᱱᱤᱭᱟᱹ ᱠᱟᱹᱢᱤ ᱛᱤᱧ ᱛᱤᱨᱤᱧ ᱥᱮᱱᱚᱜᱼᱟ, ᱦᱤᱱᱟᱹ ᱱᱤᱭᱟᱹ ᱠᱟᱹᱢᱤ ᱛᱤᱧ ᱛᱤᱨᱤᱧ ᱥᱮᱱᱚᱜᱼᱟ᱾ ᱠᱟᱹᱴᱤᱡ ᱠᱟᱹᱴᱤᱡ ᱴᱷᱤᱞᱤ ᱛᱤᱧ, ᱥᱩᱭ ᱰᱟᱹᱰᱤ ᱫᱟᱜ ᱛᱤᱧ, ᱛᱤᱨᱮ ᱫᱟᱜ ᱤᱧ ᱞᱚᱭᱟ ᱛᱚᱵᱮᱧ ᱵᱟᱥᱟᱝᱟ, ᱛᱤᱨᱮ ᱫᱟᱜ ᱤᱧ ᱞᱚᱭᱟ ᱛᱚᱵᱮᱧ ᱵᱟᱥᱟᱝᱟ᱾ ᱡᱷᱚᱨᱱᱟ ᱟᱹᱰᱤ ᱪᱮᱦᱨᱟ ᱞᱟᱜᱽᱬᱮ ᱥᱮᱨᱮᱧ ᱮ ᱟᱸᱡᱚᱢᱟᱫ ᱵᱚᱱᱟ᱾ ᱠᱚᱨᱛᱟᱨᱟᱢ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱮᱱ ᱚᱱᱚᱬᱦᱮᱧ ᱟᱸᱡᱚᱢ ᱟᱵᱚᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱨᱚᱴᱮᱭᱟᱜ ᱵᱟᱯᱞᱟ ᱚᱲᱟᱜ᱾ ᱚᱞ ᱠᱟᱫᱟᱭ ᱢᱚᱝᱜᱚᱞ ᱪᱚᱱᱫᱨᱚ ᱥᱚᱨᱮᱱ᱾ ᱨᱚᱴᱮ ᱠᱚ ᱵᱟᱯᱞᱟᱜ ᱠᱟᱱ ᱵᱟᱹᱨᱩᱰᱟᱝ ᱢᱟᱹᱡᱷᱤ, ᱠᱟᱴᱠᱚᱢ ᱨᱟᱭᱵᱟᱹᱥᱤ, ᱨᱚᱠᱚᱡ ᱞᱩᱢᱛᱤ, ᱢᱚᱬᱮ ᱤᱥᱤ ᱵᱟᱹᱨᱭᱟᱹᱛ, ᱵᱟᱨᱮᱛ ᱵᱟᱨ ᱤᱥᱤ, ᱰᱚᱢ ᱟᱨ ᱠᱟᱦᱟᱨ ᱠᱚᱛᱮ ᱟᱫᱚ ᱤᱥᱤ ᱤᱥᱤ, ᱵᱚᱰᱮ ᱫᱟᱜ ᱜᱩᱲ ᱢᱮᱥᱟ ᱠᱷᱟᱹᱡᱟᱹᱲᱤ ᱩᱯᱤ, ᱯᱚᱠᱚᱜ ᱨᱚᱴᱮ ᱟᱲᱛᱤ, ᱩᱨᱩᱭ ᱵᱤᱱᱛᱤ, ᱰᱷᱚᱸᱲ ᱵᱤᱧ ᱟᱹᱪᱩᱨ ᱵᱟᱲᱟᱭ, ᱨᱚᱴᱮ ᱡᱚᱢ ᱢᱚᱱᱮ, ᱜᱚᱸᱜᱷᱟ ᱡᱟᱯᱟᱜ ᱵᱟᱲᱟᱭ, ᱥᱚᱸᱜᱮ ᱡᱚᱱᱮ ᱫᱷᱚᱱᱮ, ᱛᱚᱦᱨᱚᱫ ᱩᱭᱩᱝ ᱟᱠᱟᱫ ᱠᱟᱴᱠᱚᱢ ᱡᱚᱢ ᱞᱟᱹᱜᱤᱫ, ᱵᱟᱹᱨᱩᱰᱟᱝ ᱦᱚᱦᱚᱭᱟᱭ ᱩᱥᱟᱹᱨᱟ ᱞᱟᱹᱜᱤᱫ, ᱵᱳᱣᱟᱲ ᱦᱟᱹᱠᱩ ᱵᱟᱭ ᱵᱩᱜᱤᱭᱟ ᱴᱚᱨᱚᱰᱟᱝ ᱢᱚᱪᱟ, ᱢᱤᱫ ᱪᱟᱠᱚᱵ ᱛᱮ ᱩᱫ ᱟᱱᱟᱭ ᱢᱚᱬᱮ ᱤᱥᱤ ᱜᱚᱴᱟ, ᱠᱟᱨᱥᱮᱞᱟ ᱦᱟᱠᱟ ᱪᱟᱠᱟ ᱥᱟᱵᱮ ᱡᱟᱶᱟᱭ ᱠᱚᱲᱟ, ᱰᱷᱚᱸᱲ ᱵᱤᱧ ᱩᱫᱮᱭᱟᱭ ᱟᱫᱚ ᱵᱟᱹᱦᱩ ᱮᱨᱟ, ᱛᱚᱨᱚᱫ ᱨᱤᱵᱚ ᱨᱚᱵᱚ ᱥᱟᱵᱮ ᱨᱟᱭᱵᱟᱹᱥᱤ, ᱨᱚᱠᱚᱡ ᱜᱚᱸᱜᱷᱟ ᱫᱟᱹᱲ ᱡᱚᱝᱟᱜ ᱟᱠᱚ ᱟᱫᱚ ᱪᱷᱤᱛᱤ ᱵᱤᱛᱤ᱾ ᱡᱚᱛᱚ ᱦᱚᱲᱟᱜ ᱨᱟᱹᱥᱠᱟᱹ ᱟᱫᱚ ᱵᱷᱚᱸᱜᱚᱲᱮᱱᱟ, ᱨᱚᱴᱮᱭᱟᱜ ᱵᱟᱯᱞᱟ ᱚᱲᱟᱜ ᱟᱫᱚ ᱱᱤᱥᱩᱱᱮᱱᱟ᱾ ᱠᱚᱛᱛᱟᱨᱟᱢ ᱟᱹᱰᱤ ᱪᱮᱦᱨᱟ ᱚᱱᱚᱬᱦᱮ ᱟᱸᱡᱚᱢᱟᱫ ᱵᱚᱱᱟ᱾ ᱥᱩᱱᱤᱛᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱟᱝ ᱞᱟᱜᱽᱬᱮ ᱥᱮᱨᱮᱧ ᱤᱧ ᱟᱸᱡᱚᱢ ᱟᱵᱚᱱᱟ᱾ ᱪᱷᱤᱛᱟᱹ ᱠᱟᱹᱯᱩ ᱦᱤᱥᱤ ᱰᱩᱢᱱᱤ ᱫᱮᱱᱟ ᱯᱮ ᱚᱠᱟᱭᱮᱱᱟ? ᱛᱟᱞᱟ ᱠᱩᱞᱦᱤ ᱢᱟᱹᱡᱷᱤ ᱟᱠᱷᱲᱟ ᱱᱤᱥᱩᱱ ᱪᱟᱵᱟᱭᱮᱱ᱾ ᱛᱟᱞᱟ ᱠᱩᱞᱦᱤ ᱢᱟᱹᱡᱷᱤ ᱟᱠᱷᱲᱟ ᱱᱤᱥᱩᱱ ᱪᱟᱵᱟᱭᱮᱱ᱾ ᱜᱩᱯᱤ ᱠᱟᱱᱟᱭ ᱢᱚᱫᱚᱱ ᱢᱳᱦᱚᱱ ᱟᱯᱮ ᱠᱚᱭᱚᱜ ᱦᱚᱨ ᱨᱮ᱾ ᱛᱩᱢᱫᱟᱜ ᱴᱟᱢᱟᱠ ᱟᱛᱮ ᱛᱟᱺᱜᱤ ᱛᱟᱲᱟᱜ ᱨᱮ᱾ ᱛᱩᱢᱫᱟᱜ ᱴᱟᱢᱟᱠ ᱟᱛᱮ ᱛᱟᱺᱜᱤ ᱛᱟᱲᱟᱜ ᱨᱮ᱾ ᱥᱩᱱᱤᱛᱟ ᱟᱹᱰᱤ ᱪᱮᱦᱨᱟ ᱥᱮᱨᱮᱧ ᱮ ᱟᱸᱡᱚᱢᱟᱫ ᱵᱚᱱᱟ᱾ ᱯᱨᱤᱛᱤᱞᱚᱛᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱮᱱ ᱚᱱᱚᱬᱦᱮᱧ ᱟᱸᱡᱚᱢ ᱟᱵᱚᱱᱟ᱾ ᱚᱱᱚᱬᱦᱮ ᱧᱩᱛᱩᱢ ᱫᱚ ᱠᱟᱱᱟ ᱟᱵᱚᱱᱟᱜ ᱟᱲᱟᱝ᱾ ᱠᱷᱮᱨᱣᱟᱲ ᱡᱟᱹᱛᱤ ᱨᱮ ᱡᱟᱱᱟᱢ ᱠᱟᱛᱮ ᱵᱟᱵᱚᱱ ᱠᱚᱫᱚᱨᱟ ᱟᱲᱟᱝ, ᱪᱤᱠᱟᱹᱛᱮᱵᱚᱱ ᱵᱮᱸᱜᱮᱫ ᱢᱟᱨᱥᱟᱞ ᱧᱩᱛᱟᱹᱛ ᱠᱟᱲᱟᱝ ᱠᱚᱪᱟᱝ? ᱦᱚᱨ ᱵᱤᱨ ᱨᱮ ᱦᱮᱱᱟᱜ ᱟᱱᱟᱜ ᱫᱟᱲᱟᱝ ᱠᱷᱟᱲᱟᱝ ᱠᱚᱪᱟᱝ, ᱦᱚᱡᱟᱝ ᱞᱮᱠᱷᱟᱱ ᱯᱚᱨᱚᱜ ᱛᱟᱵᱚᱱ ᱵᱚᱦᱚᱜ ᱨᱮᱱᱟᱜ ᱦᱟᱛᱟᱝ, ᱟᱹᱠᱤᱞ ᱫᱤᱥᱟᱹ ᱟᱫᱚᱜ ᱛᱟᱵᱚᱱ ᱦᱤᱲᱤᱧᱟᱵᱚᱱ ᱟᱲᱟᱝ, ᱩᱱ ᱫᱚᱵᱚᱱ ᱵᱮᱱᱟᱣ ᱟᱲᱟᱝ, ᱛᱤᱲᱤᱝ ᱴᱟᱲᱟᱝ ᱴᱟᱲᱟᱝ᱾ ᱦᱟᱛᱟᱝ ᱨᱮᱜᱮ ᱦᱮᱱᱟᱜ ᱟᱲᱟᱝ, ᱥᱟᱰᱮ ᱨᱟᱲᱟᱝ ᱨᱟᱲᱟᱝ᱾ ᱠᱚᱫᱟᱨᱟᱝ ᱠᱟᱱ ᱥᱟᱦᱟᱜ ᱛᱟᱵᱚᱱ, ᱡᱷᱚᱛᱚ ᱠᱟᱲᱟᱝ ᱠᱩᱪᱟᱝ᱾ ᱯᱨᱤᱛᱤᱞᱚᱛᱟ ᱟᱹᱰᱤ ᱪᱮᱦᱨᱟ ᱚᱱᱚᱬᱦᱮ ᱟᱸᱡᱚᱢᱟᱫ ᱵᱚᱱᱟ᱾ ᱥᱚᱱᱫᱷᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱮᱱ ᱫᱚᱝ ᱥᱮᱨᱮᱧ ᱟᱸᱡᱚᱢ ᱟᱵᱚᱱᱟ᱾ ᱥᱚᱢᱟᱡᱽ ᱥᱮᱨᱣᱟ ᱫᱷᱚᱨᱚᱢ ᱨᱚᱲ ᱟᱲᱟᱝ ᱯᱟᱹᱨᱥᱤ, ᱱᱚᱣᱟ ᱜᱮ ᱡᱟᱹᱛᱤ ᱨᱮᱱᱟᱜ ᱪᱤᱱᱦᱟᱹᱣ ᱵᱟᱹᱛᱤ᱾ ᱱᱚᱣᱟ ᱜᱮ ᱡᱟᱹᱛᱤ ᱨᱮᱱᱟᱜ ᱪᱤᱱᱦᱟᱹᱣ ᱵᱟᱹᱛᱤ᱾ ᱟᱫᱟᱢ ᱡᱟᱹᱛᱤ ᱫᱷᱚᱨᱚᱢ ᱨᱚᱲ ᱟᱲᱟᱝ ᱯᱟᱹᱨᱥᱤ, ᱟᱢ ᱫᱚ ᱠᱷᱮᱨᱣᱟᱞ ᱦᱚᱯᱚᱱ ᱚᱠᱚᱭᱮ ᱥᱟᱹᱠᱷᱤ? ᱟᱢ ᱫᱚ ᱠᱷᱮᱨᱣᱟᱞ ᱦᱚᱯᱚᱱ ᱚᱠᱚᱭᱮ ᱥᱟᱹᱠᱷᱤ? ᱥᱚᱱᱫᱷᱟ ᱟᱹᱰᱤ ᱪᱮᱦᱨᱟ ᱥᱮᱨᱮᱧᱮ ᱟᱸᱡᱚᱢᱟᱫ ᱵᱚᱱᱟ᱾ ᱡᱷᱚᱨᱱᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱟᱝ ᱚᱱᱚᱬᱦᱮᱧ ᱟᱸᱡᱚᱢ ᱟᱵᱚᱱᱟ᱾ ᱚᱱᱟ ᱚᱱᱚᱬᱦᱮ ᱨᱮᱱᱟᱜ ᱧᱩᱛᱩᱢ ᱦᱩᱭᱩᱜ ᱠᱟᱱᱟ ᱢᱟᱨᱟᱝ ᱵᱩᱨᱩ ᱡᱟᱦᱮᱨ ᱮᱨᱟ ᱥᱤᱧ ᱵᱚᱸᱜᱟ ᱜᱮ ᱜᱩᱨᱩ᱾ ᱢᱟᱨᱟᱝ ᱵᱩᱨᱩ ᱡᱟᱦᱮᱨ ᱮᱨᱟ ᱥᱤᱧ ᱵᱚᱸᱜᱟ ᱟᱯᱮ ᱜᱮ ᱜᱩᱨᱩ᱾ ᱪᱤᱭᱟᱹ ᱞᱮᱫᱟ ᱯᱮ ᱢᱚᱸᱡᱽᱯᱩᱨᱤ ᱵᱤᱨ ᱟᱨ ᱵᱩᱨᱩ᱾ ᱟᱛᱳ ᱞᱮᱫᱟ ᱯᱮ, ᱰᱤ ᱞᱮᱫᱟ ᱯᱮ, ᱟᱯᱮ ᱜᱮ ᱜᱩᱨᱩ᱾ ᱵᱮᱨᱮᱞ ᱞᱮᱫᱟ ᱯᱮ, ᱥᱟᱜᱮᱱ ᱞᱮᱫᱟ ᱯᱮ ᱵᱤᱨ ᱟᱨ ᱵᱩᱨᱩ᱾ ᱱᱟᱜᱮᱞ ᱞᱮᱫᱟ ᱯᱮ, ᱪᱟᱠᱮᱨ ᱞᱮᱫᱟ ᱯᱮ, ᱟᱯᱮ ᱜᱮ ᱜᱩᱨᱩ᱾ ᱯᱟᱞ ᱞᱮᱫᱟ ᱯᱮ, ᱪᱷᱟᱞ ᱞᱮᱫᱟ ᱯᱮ ᱵᱤᱨ ᱟᱨ ᱵᱩᱨᱩ᱾ ᱟᱹᱭᱩᱨᱤᱧ ᱯᱮ ᱥᱮᱛᱟᱜ ᱟᱹᱭᱩᱵ, ᱟᱯᱮ ᱜᱮ ᱜᱩᱨᱩ᱾ ᱟᱹᱠᱤᱞᱟᱹᱧ ᱯᱮ, ᱫᱤᱥᱟᱹᱟᱹᱧ ᱯᱮ ᱵᱤᱨ ᱟᱨ ᱵᱩᱨᱩ᱾ ᱥᱮᱛᱟᱜ ᱯᱟᱭᱟᱨᱤᱧ ᱡᱚᱦᱟᱨ ᱟᱯᱮ ᱠᱟᱱ, ᱟᱯᱮ ᱜᱮ ᱜᱩᱨᱩ᱾ ᱤᱧ ᱥᱟᱶᱛᱮ ᱥᱟᱨᱟᱫᱤᱱ ᱛᱟᱦᱮᱱ ᱯᱮ ᱩᱨᱩ ᱜᱩᱨᱩ᱾ ᱥᱚᱱᱫᱷᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱟᱝ ᱚᱱᱚᱬᱦᱮ ᱟᱸᱡᱚᱢᱟ᱾ ᱚᱱᱚᱬᱦᱮ ᱨᱮᱱᱟᱜ ᱧᱩᱛᱩᱢ ᱦᱩᱭᱩᱜ ᱠᱟᱱᱟ ᱠᱟᱹᱦᱩᱣᱟᱜ ᱫᱩᱠ᱾ ᱠᱟᱹᱦᱩ ᱛᱩᱠᱟᱹᱨᱮ ᱠᱩᱭᱞᱤ ᱦᱚᱯᱚᱱ ᱨᱟᱜᱟᱭ ᱠᱮᱸᱜ ᱠᱮᱸᱜ, ᱠᱟᱹᱦᱩᱭ ᱞᱟᱹᱭᱟᱭ ᱫᱩᱞᱟᱹᱲ ᱦᱚᱯᱚᱱ ᱡᱟᱹᱱᱤ ᱨᱮᱸᱜᱮᱡᱮ᱾ ᱟᱹᱜᱩᱣᱟᱭᱟᱭ ᱛᱚᱣᱟ ᱫᱟᱠᱟ ᱜᱩᱨᱩᱡ ᱨᱮᱱ ᱛᱮᱡᱳ, ᱫᱩᱞᱟᱹᱲ ᱠᱟᱛᱮ ᱟᱡᱚᱣᱟᱭᱟᱭ ᱡᱮᱱᱚ ᱟᱭᱤᱡ ᱜᱮᱪᱚ᱾ ᱡᱚᱢ ᱧᱩ ᱠᱟᱛᱮ ᱟᱫᱚᱨ ᱦᱟᱨᱟ ᱠᱩᱭᱞᱤ ᱞᱮᱴᱠᱟ, ᱦᱟᱨᱟ ᱠᱟᱛᱮ ᱵᱟᱭ ᱨᱟᱜᱟᱭ ᱠᱟᱹᱦᱩ ᱞᱮᱠᱟ ᱠᱟ᱾ ᱠᱟᱹᱦᱩ ᱮᱸᱜᱟᱭ ᱵᱷᱟᱵᱽᱱᱟ ᱟᱱᱟᱭ ᱪᱮᱫ ᱤᱧ ᱪᱤᱠᱟᱹᱭᱟ? ᱠᱩᱭᱞᱤ ᱮᱸᱜᱟ ᱟᱹᱭᱩᱨ ᱞᱟᱹᱜᱤᱫ ᱟᱹᱪᱩᱨ ᱵᱟᱲᱟᱜ ᱟᱭ᱾ ᱛᱟᱠᱱᱮᱱ ᱛᱮ ᱟᱫᱚᱭ ᱩᱰᱤ ᱠᱩᱭᱞᱤ ᱞᱮᱴᱠᱟ, ᱠᱟᱠᱟ ᱠᱟᱛᱮ ᱠᱟᱹᱦᱩ ᱨᱟᱜᱟ ᱤᱧ ᱫᱚ ᱟᱹᱰᱤᱧ ᱵᱚᱠᱟ᱾ ᱥᱚᱱᱫᱷᱟ ᱟᱹᱰᱤ ᱪᱮᱦᱨᱟ ᱚᱱᱚᱬᱦᱮᱭ ᱟᱸᱡᱚᱢᱟᱫ ᱵᱚᱱᱟ᱾ ᱥᱩᱱᱤᱛᱟ, ᱟᱢ ᱫᱚ ᱪᱮᱫ ᱮᱢ ᱟᱸᱡᱚᱢ ᱟᱵᱚᱱᱟ? ᱤᱧ ᱫᱚ ᱢᱤᱫᱴᱟᱝ ᱞᱟᱜᱽᱬᱮ ᱥᱮᱨᱮᱧ ᱤᱧ ᱟᱸᱡᱚᱢ ᱟᱵᱚᱱᱟ᱾ ᱟᱠᱷᱲᱟ ᱨᱮ ᱛᱩᱢᱫᱟᱜ ᱴᱟᱢᱟᱠ ᱟᱹᱰᱤ ᱡᱚᱢᱚᱠ ᱥᱟᱰᱮᱜ ᱠᱟᱱ, ᱮᱱᱮᱡ ᱜᱮᱪᱚ ᱥᱟᱱᱟᱧ ᱫᱟᱫᱟ ᱥᱚᱢᱚᱭ ᱵᱟᱹᱱᱩᱜᱼᱟ᱾ ᱮᱱᱮᱡ ᱜᱮᱪᱚ ᱥᱟᱱᱟᱧ ᱫᱟᱫᱟ ᱥᱚᱢᱚᱭ ᱵᱟᱹᱱᱩᱜᱼᱟ᱾ ᱛᱩᱢᱫᱟᱜ ᱴᱟᱢᱟᱠ ᱥᱟᱰᱮ ᱠᱟᱱ, ᱟᱹᱰᱤ ᱡᱚᱢᱚᱠ ᱥᱟᱰᱮ ᱠᱟᱱ, ᱥᱮᱨᱮᱧ ᱜᱮᱪᱚ ᱥᱟᱱᱟᱧ ᱫᱟᱫᱟ ᱨᱟᱦᱟ ᱵᱟᱹᱱᱩᱜᱼᱟ᱾ ᱥᱮᱨᱮᱧ ᱜᱮᱪᱚ ᱥᱟᱱᱟᱧ ᱫᱟᱫᱟ ᱨᱟᱦᱟ ᱵᱟᱹᱱᱩᱜᱼᱟ᱾ ᱟᱠᱷᱲᱟ ᱨᱮ ᱛᱩᱢᱫᱟᱜ ᱴᱟᱢᱟᱠ ᱟᱹᱰᱤ ᱡᱚᱢᱚᱠ ᱥᱟᱰᱮ ᱠᱟᱱ, ᱮᱱᱮᱡ ᱜᱮᱪᱚ ᱥᱟᱱᱟᱧ ᱫᱟᱫᱟ ᱥᱚᱢᱚᱭ ᱵᱟᱹᱱᱩᱜᱼᱟ᱾ ᱮᱱᱮᱡ ᱜᱮᱪᱚ ᱥᱟᱱᱟᱧ ᱫᱟᱫᱟ ᱥᱚᱢᱚᱭ ᱵᱟᱹᱱᱩᱜᱼᱟ᱾ ᱛᱩᱢᱫᱟᱜ ᱴᱟᱢᱟᱠ ᱥᱟᱰᱮ ᱠᱟᱱ, ᱟᱹᱰᱤ ᱡᱚᱢᱚᱠ ᱥᱟᱰᱮ ᱠᱟᱱ, ᱥᱮᱨᱮᱧ ᱜᱮᱪᱚ ᱥᱟᱱᱟᱧ ᱫᱟᱫᱟ ᱨᱟᱦᱟ ᱵᱟᱹᱱᱩᱜᱼᱟ᱾ ᱥᱮᱨᱮᱧ ᱜᱮᱪᱚ ᱥᱟᱱᱟᱧ ᱫᱟᱫᱟ ᱨᱟᱦᱟ ᱵᱟᱹᱱᱩᱜᱼᱟ᱾ ᱥᱩᱱᱤᱛᱟ ᱟᱹᱰᱤ ᱪᱮᱦᱨᱟ ᱞᱟᱜᱽᱬᱮ ᱥᱮᱨᱮᱧᱮ ᱟᱸᱡᱚᱢᱟᱫ ᱵᱚᱱᱟ᱾ ᱱᱚᱣᱟ ᱟᱠᱷᱲᱟ ᱨᱮ ᱦᱮᱡ ᱠᱟᱛᱮ ᱟᱹᱰᱤ ᱜᱟᱱ ᱠᱩᱫᱩᱢ, ᱚᱱᱚᱬᱦᱮ, ᱥᱮᱨᱮᱧ ᱠᱚᱵᱚ ᱟᱸᱡᱚᱢ ᱠᱮᱫᱟ, ᱦᱮᱸ ᱥᱮ ᱵᱟᱝ? ᱦᱳᱭ᱾ ᱟᱨᱦᱚᱸ ᱱᱚᱝᱠᱟ ᱜᱮ ᱱᱚᱣᱟ ᱟᱠᱷᱲᱟ ᱨᱮᱵᱚ ᱦᱮᱡ ᱧᱟᱯᱟᱢᱟ, ᱦᱳᱭ ᱥᱮ? ᱦᱳᱭ᱾ ᱛᱟᱦᱞᱮ ᱢᱟ ᱮᱱᱠᱷᱟᱱ ᱡᱚᱦᱟᱨ᱾ ᱡᱚᱦᱟᱨ᱾ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ ᱟᱸᱡᱚᱢ ᱠᱮᱫ ᱛᱟᱵᱚᱱᱟᱯᱮ᱾ ᱥᱟᱯᱲᱟᱣ ᱨᱮᱫᱚ ᱠᱚ ᱛᱟᱦᱮᱸ ᱠᱟᱱᱟ ᱱᱟᱞᱦᱟ ᱛᱩᱢᱟᱹᱞ ᱜᱟᱶᱛᱟ, ᱜᱟᱨᱰᱮᱱ ᱨᱤᱪ, ᱠᱳᱞᱠᱟᱛᱟ᱾ ᱦᱚᱲᱢᱚ ᱦᱟᱨᱛᱟ ᱨᱮᱱᱟᱜ ᱡᱟᱦᱟᱸ ᱨᱮᱜᱮ ᱢᱟᱹᱞᱦᱟᱹ, ᱛᱟᱸᱵᱟ ᱨᱚᱝ ᱟᱨ ᱵᱟᱝᱠᱷᱟᱱ ᱟᱨᱟᱜ ᱢᱟᱪᱷᱟ ᱨᱚᱝ ᱨᱮᱱᱟᱜ ᱚᱥᱟᱨ ᱫᱟᱜᱽ ᱫᱚ ᱢᱩᱴᱨᱩᱡ ᱟᱡᱟᱨ ᱨᱮᱱᱟᱜ ᱪᱤᱠᱷᱱᱟᱹ ᱦᱩᱭ ᱫᱟᱲᱮᱭᱟᱜᱼᱟ᱾ ᱱᱚᱝᱠᱟᱱ ᱱᱤᱥᱟᱹᱱ ᱠᱚ ᱧᱮᱞ ᱧᱟᱢ ᱞᱮᱱᱠᱷᱟᱱ ᱮᱠᱟᱞ ᱵᱟᱝ ᱵᱤᱞᱚᱢ ᱠᱟᱛᱮ ᱥᱩᱨ ᱨᱮᱱ ᱥᱚᱨᱠᱟᱨᱤ ᱦᱟᱥᱯᱟᱛᱟᱞ ᱵᱟᱝᱠᱷᱟᱱ ᱦᱮᱞᱛᱷ ᱥᱮᱱᱴᱟᱨ ᱛᱮ ᱦᱤᱡᱩᱜ ᱯᱮ ᱟᱨ ᱯᱩᱨᱟᱹ ᱵᱤᱱ ᱯᱩᱭᱥᱟᱹ ᱛᱮ ᱛᱤᱠᱤᱪᱷᱟ ᱟᱨ ᱮᱢᱰᱤᱴᱤ ᱨᱟᱱ ᱦᱟᱛᱟᱣ ᱡᱚᱝ ᱯᱮ᱾ ᱢᱩᱴᱨᱩᱡ ᱟᱡᱟᱨ ᱮᱛᱚᱦᱚᱵᱚᱜ ᱠᱟᱱ ᱚᱠᱛᱮ ᱨᱮᱜᱮ ᱛᱤᱠᱤᱪᱷᱟ ᱫᱚ ᱮᱛᱚᱦᱚᱵᱚᱜ ᱢᱟ᱾ ᱨᱳᱜᱽ ᱱᱤᱨᱤᱠᱷ ᱟᱨ ᱛᱤᱠᱤᱪᱷᱟ ᱨᱮ ᱵᱤᱞᱚᱢ ᱞᱮᱱᱠᱷᱟᱱ ᱦᱚᱲᱢᱚ ᱦᱤᱸᱥ ᱞᱚᱠᱲᱮᱜᱼᱟ, ᱵᱟᱝᱠᱷᱟᱱ ᱱᱤᱡᱚᱨ ᱫᱟᱲᱮᱭᱟᱜᱼᱟ᱾ ᱫᱤᱥᱟᱹ ᱫᱚᱦᱚᱭ ᱢᱟ, ᱢᱚᱴᱷᱮ ᱢᱤᱫ ᱰᱳᱡᱽ ᱮᱢᱰᱤᱴᱤ ᱨᱟᱱ ᱛᱮᱜᱮ 24 ᱴᱟᱲᱟᱝ ᱢᱩᱫᱽᱨᱮ ᱟᱡᱟᱨ ᱨᱮ ᱪᱷᱟᱨᱟᱣᱮᱫ ᱠᱟᱱ ᱢᱤᱫ ᱢᱩᱰᱨᱩᱡ ᱨᱩᱜᱤ ᱴᱷᱮᱱ ᱠᱷᱚᱱ ᱢᱩᱰᱨᱩᱡ ᱟᱡᱟᱨ ᱨᱮᱱ ᱵᱷᱟᱭᱨᱟᱥ ᱟᱨ ᱮᱴᱟᱜ ᱦᱚᱲ ᱴᱷᱮᱱ ᱩᱪᱟᱹᱲᱚᱜ ᱠᱚ ᱵᱚᱱᱫᱚᱭᱟ᱾ ᱯᱚᱪᱷᱤᱢ ᱵᱟᱝᱞᱟ ᱥᱚᱨᱠᱟᱨᱟᱜ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ, ᱥᱟᱨᱟ ᱜᱷᱟᱹᱲᱤ ᱜᱮ ᱟᱢ ᱥᱟᱶᱛᱮ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾